ᱤᱧ ᱫᱚ ᱴᱚᱴᱱᱟ ᱩᱛᱟᱹᱨ ᱛᱤᱧ ᱟᱨ ᱵᱟᱹᱧ ᱪᱷᱟᱲᱟᱣ ᱫᱟᱲᱮᱭᱟᱜ ᱠᱟᱱᱟ ᱛᱟᱭᱚᱢ ᱛᱮ᱾ ᱪᱮᱫ ᱮᱱᱛᱮ ᱚᱱᱟ ᱪᱷᱟᱲᱟᱣ ᱫᱟᱲᱮᱭᱟᱜ ᱠᱟᱱᱟ? ᱫᱩ ᱟᱹᱜᱩᱭ ᱢᱮ ᱚᱱᱟ ᱪᱷᱟᱲᱟᱣ ᱤᱧ ᱡᱚᱢ ᱠᱟᱜ ᱢᱮ᱾ ᱮ ᱴᱚᱯᱞᱩ, ᱮ ᱴᱚᱯᱞᱩ! ᱵᱟᱵᱩᱣᱟ! ᱮ ᱵᱟᱹᱵᱩ! ᱥᱟᱨᱟ ᱥᱟᱨᱟᱛᱮ ᱠᱚᱢᱮᱱᱴ ᱵᱟᱝ ᱛᱟᱵᱚᱱ ᱯᱮ ᱡᱚᱞᱫᱤ ᱡᱚᱞᱫᱤ᱾ ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱴᱩᱯᱨᱤ ᱵᱟᱢ ᱥᱮᱸᱫᱽᱨᱟ ᱧᱟᱢ ᱮᱫᱟ, ᱤᱧᱟᱹᱜ ᱴᱩᱯᱨᱤ᱾ ᱟᱨ ᱛᱤᱦᱤᱧ ᱫᱚ ᱟᱯᱮ ᱥᱟᱛᱮ ᱜᱚᱞᱯᱚ ᱞᱟᱹᱜᱤᱫ ᱤᱧ ᱫᱩᱲᱩᱵ ᱠᱟᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱩᱥᱟᱹᱨᱟ ᱡᱚᱭᱮᱱ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱞᱟᱹᱭ ᱛᱟᱵᱚᱱ ᱯᱮ, ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱛᱮ᱾ ᱥᱮᱨᱚᱠᱚᱢ ᱵᱷᱤᱰᱤᱭᱳ ᱦᱚᱸ ᱵᱟᱹᱞᱤᱧ ᱵᱮᱱᱟᱣ ᱫᱟᱲᱮᱭᱟᱜ ᱠᱟᱱᱟ, ᱵᱟᱹᱞᱤᱧ ᱵᱮᱱᱟᱣ ᱫᱟᱲᱮᱭᱟᱜ ᱠᱟᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱵᱟᱯᱞᱟ ᱫᱚ ᱵᱟᱠᱚ ᱪᱟᱵᱟᱣ ᱟᱠᱟᱫ ᱛᱟᱭ ᱛᱮ᱾ ᱠᱷᱩᱵ ᱟᱭᱢᱟ ᱦᱚᱲ ᱦᱮᱱᱟᱜ ᱟᱠᱟᱫ ᱠᱚᱣᱟ᱾ ᱟᱢ ᱠᱷᱟᱹᱴᱩᱣᱟᱹᱭᱟ ᱠᱤ ᱚᱱᱟ ᱞᱟᱹᱭ ᱢᱮ, ᱦᱚᱲ ᱫᱚᱢ ᱪᱤᱠᱟ ᱠᱚᱣᱟ? ᱦᱮᱸ, ᱯᱚᱭᱥᱟ ᱵᱟᱭ ᱮᱢ ᱜᱚᱫᱚᱜ ᱠᱚ ᱞᱟᱹᱭᱟ᱾ ᱮᱢᱚᱜ ᱢᱮ᱾ ᱵᱟᱭ ᱮᱢᱚᱜ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱪᱮᱫ ᱞᱮᱠᱟ ᱦᱮᱱᱟᱜ ᱟᱠᱟᱫ ᱯᱮᱭᱟ? ᱛᱤᱦᱤᱧ ᱫᱚ ᱟᱯᱮ ᱥᱟᱛᱮ ᱜᱚᱞᱯᱚ ᱞᱟᱹᱜᱤᱫ ᱤᱧ ᱫᱩᱲᱩᱵ ᱟᱠᱟᱱᱟ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱩᱱᱟᱹᱜ ᱫᱤᱱ ᱵᱟᱹᱞᱤᱧ, ᱢᱟᱱᱮ, ᱟᱯᱮ ᱥᱟᱛᱮ ᱵᱟᱹᱞᱤᱧ ᱜᱚᱞᱯᱷᱚ ᱟᱠᱟᱫᱼᱟ, ᱵᱟᱹᱞᱤᱧ ᱜᱟᱞᱢᱟᱨᱟᱣ ᱟᱠᱟᱫᱼᱟ᱾ ᱦᱮᱸ, ᱦᱮᱸ, ᱦᱮᱸ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱭᱢᱟ ᱫᱤᱱ ᱵᱟᱫ ᱞᱟᱭᱤᱵᱷ ᱨᱮ ᱦᱮᱡ ᱦᱩᱭᱱᱟ᱾ ᱦᱮᱸ᱾ ᱟᱭᱢᱟ ᱫᱤᱱ ᱞᱟᱭᱤᱵᱷ ᱨᱮ ᱵᱟᱝ ᱞᱟᱭᱤᱵᱷ ᱨᱮᱫᱚ ᱦᱤᱡᱩᱜ ᱫᱚ ᱦᱩᱭᱩᱜ ᱠᱟᱱ ᱛᱟᱦᱮᱸ ᱜᱮᱭᱟ, ᱫᱤᱭᱮ ᱟᱯᱮ ᱥᱟᱛᱮ ᱜᱚᱞᱯᱷᱚ ᱵᱟᱹᱞᱤᱧ ᱧᱟᱢᱮᱫ ᱠᱟᱱ ᱛᱟᱦᱮᱸᱜᱼᱟ᱾ ᱵᱷᱤᱰᱤᱭᱳ ᱠᱚ ᱵᱟᱝ ᱟᱲᱟᱜ ᱦᱩᱭᱩᱜ ᱠᱟᱱᱟ, ᱥᱚᱢᱚᱭ ᱵᱟᱝ ᱧᱟᱢᱚᱜ ᱠᱟᱱᱟ᱾ ᱟᱨ ᱵᱷᱤᱰᱤᱭᱳ ᱦᱚᱸ ᱥᱮᱨᱚᱠᱚᱢ ᱵᱟᱹᱞᱤᱧ ᱟᱲᱟᱜ ᱫᱟᱲᱮᱭᱟᱜ ᱠᱟᱱᱟ, ᱵᱟᱹᱞᱤᱧ ᱫᱟᱲᱮᱭᱟᱜ ᱠᱟᱱᱟ, ᱟᱹᱰᱤ ᱵᱮᱥᱛᱚ ᱪᱟᱯ ᱠᱟᱹᱢᱤ᱾ ᱧᱮᱞ ᱠᱮᱫ ᱜᱮᱭᱟ ᱯᱮ ᱛᱚ, ᱞᱟᱭᱤᱵᱷ ᱨᱮᱞᱤᱧ ᱦᱤᱡᱩᱜ ᱠᱟᱱ ᱛᱟᱦᱮᱸᱜᱼᱟ, ᱪᱮᱫ ᱞᱮᱠᱟ ᱪᱟᱯ ᱞᱤᱧ ᱠᱟᱹᱢᱤᱭᱮᱫᱟ᱾ ᱟᱫᱚ ᱥᱮᱨᱚᱠᱚᱢ ᱵᱷᱤᱰᱤᱭᱳ ᱵᱟᱹᱞᱤᱧ ᱟᱲᱟᱜ ᱫᱟᱲᱮᱭᱟᱜ ᱠᱟᱱᱟ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱞᱟᱹᱭ ᱛᱟᱵᱚᱱ ᱯᱮ ᱡᱚᱞᱫᱤ ᱡᱚᱞᱫᱤ ᱩᱥᱟᱹᱨᱟ ᱩᱥᱟᱹᱨᱟ ᱛᱮ᱾ ᱟᱨ ᱛᱮᱦᱮᱧ ᱫᱚ ᱟᱯᱮ ᱥᱟᱛᱮ ᱜᱚᱞᱯᱚ ᱞᱟᱹᱜᱤᱫ ᱫᱩᱲᱩᱵ ᱠᱟᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱟᱯᱮ ᱥᱮᱫ ᱫᱚ ᱠᱟᱹᱢᱤ ᱠᱚ ᱦᱩᱭᱩᱜ ᱠᱟᱱᱟ ᱥᱮ ᱵᱟᱝ, ᱠᱚᱢᱮᱱᱴ ᱞᱟᱹᱭ ᱛᱟᱵᱚᱱ ᱯᱮ᱾ ᱟᱞᱮ ᱥᱮᱫ ᱫᱚ ᱱᱚᱛᱮ ᱫᱚ ᱵᱚᱞᱮ ᱠᱟᱹᱢᱤ ᱠᱚ ᱪᱟᱵᱟᱭᱮᱱᱟ, ᱵᱚᱞᱮ ᱟᱹᱞᱤᱧ ᱫᱚ ᱚᱲᱟᱜ ᱨᱮ ᱪᱟᱵᱟᱭᱮᱱ ᱛᱟᱹᱞᱤᱧᱟ᱾ ᱟᱫᱚ ᱜᱟᱯᱟ ᱢᱮᱭᱟᱝ ᱜᱮ ᱟᱵᱟᱨ ᱦᱩᱲᱩ ᱫᱟᱞ ᱦᱩᱭᱩᱜᱼᱟ᱾ ᱦᱩᱲᱩ ᱫᱟᱞ ᱦᱩᱭᱩᱜᱼᱟ᱾ ᱟᱨ ᱟᱯᱮ ᱥᱮᱫ ᱪᱮᱫ ᱞᱮᱠᱟ, ᱨᱮᱭᱟᱲ ᱠᱟᱱᱟ ᱥᱮ ᱵᱟᱝ, ᱠᱚᱢᱮᱱᱴ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱨ ᱦᱮᱡ ᱜᱚᱫ ᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱞᱮᱠᱟ ᱨᱮᱭᱟᱲ ᱠᱟᱱᱟ ᱟᱯᱮ ᱥᱮᱫ? ᱜᱟᱛᱮ ᱠᱚ, ᱟᱞᱮ ᱧᱮᱞ ᱯᱮ, ᱱᱚᱜᱼᱚᱭ ᱪᱟᱫᱚᱨ ᱞᱮ ᱩᱭᱩ ᱠᱟᱜᱼᱟ, ᱟᱵᱟᱨ ᱥᱩᱭᱮᱴᱟᱨ ᱠᱚᱞᱮ ᱦᱚᱨᱚᱜ ᱵᱟᱲᱟ ᱠᱟᱜᱼᱟ᱾ ᱟᱹᱰᱤ ᱡᱟᱹᱥᱛᱤ ᱜᱮ ᱨᱮᱭᱟᱲ ᱠᱟᱱᱟ᱾ ᱠᱚᱢᱮᱱᱴ ᱜᱚᱫ ᱛᱟᱵᱚᱱ ᱯᱮ, ᱠᱚᱢᱮᱱᱴ, ᱠᱚᱢᱮᱱᱴ, ᱠᱚᱢᱮᱱᱴ᱾ ᱵᱟᱹᱵᱩ! ᱦᱮᱡ ᱞᱮᱱ ᱢᱮ᱾ ᱠᱚᱢᱮᱱᱴ ᱨᱮ ᱞᱟᱹᱭ ᱛᱟᱵᱚᱱ ᱯᱮ ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱛᱮᱦᱮᱧ ᱫᱚ ᱟᱯᱮ ᱥᱟᱛᱮ ᱜᱚᱞᱯᱚ ᱞᱟᱹᱜᱤᱫ ᱤᱧ ᱫᱩᱲᱩᱵ ᱟᱠᱟᱱᱟ ᱵᱟᱱᱟ ᱦᱚᱲ᱾ ᱟᱨ ᱡᱚᱞᱫᱤ ᱡᱚᱞᱫᱤ ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱠᱟᱹᱢᱤ ᱠᱟᱹᱢᱤ ᱛᱮ ᱢᱮᱫᱦᱟ ᱠᱚ ᱠᱷᱟᱨᱟᱯ ᱪᱟᱵᱟᱭᱮᱱ ᱛᱟᱹᱞᱤᱧᱟ᱾ ᱮᱛᱚ ᱡᱟᱹᱥᱛᱤ ᱠᱟᱹᱢᱤ, ᱮᱛᱚ ᱪᱟᱯ ᱠᱟᱹᱢᱤ ᱟᱞᱮ ᱥᱮᱫ ᱫᱚ᱾ ᱴᱟᱭᱤᱢ ᱵᱟᱝ ᱧᱟᱢᱚᱜ ᱠᱟᱱᱟ ᱵᱟᱝ, ᱞᱟᱭᱤᱵᱷ ᱨᱮ ᱥᱮᱨᱚᱠᱚᱢ ᱵᱟᱹᱞᱤᱧ, ᱵᱚᱞᱮ ᱦᱤᱡᱩᱜ ᱫᱚᱞᱤᱧ ᱦᱤᱡᱩᱜ ᱠᱟᱱ ᱜᱮᱭᱟ, ᱵᱚᱞᱮ ᱥᱮᱨᱚᱠᱚᱢ ᱟᱯᱮ ᱥᱟᱛᱮ ᱵᱟᱹᱞᱤᱧ ᱜᱚᱞᱯᱚ ᱫᱟᱲᱮᱭᱟᱜ ᱠᱟᱱᱟ, ᱤᱱᱟᱹᱜᱮ᱾ ᱟᱨ ᱧᱮᱞ ᱯᱮ ᱟᱞᱮ ᱥᱮᱱᱟᱜ ᱠᱟᱹᱢᱤ ᱠᱟᱹᱢᱤ ᱛᱮ, ᱵᱚᱞᱮ ᱠᱟᱹᱢᱤ ᱠᱟᱹᱢᱤ ᱛᱮ ᱟᱹᱞᱩ ᱨᱚᱦᱚᱭ ᱨᱚᱦᱚᱭ ᱛᱮ ᱛᱤ ᱪᱮᱫ ᱞᱮᱠᱟ ᱪᱟᱵᱟ ᱟᱠᱟᱱ ᱛᱤᱧᱟ᱾ ᱦᱮᱸᱫᱮ ᱜᱮ ᱧᱮᱞᱚᱜ ᱠᱟᱱ ᱛᱤᱧᱟ ᱧᱮᱞ ᱛᱮ᱾ ᱢᱚᱱᱮ ᱠᱟᱱᱟ ᱢᱤᱥᱛᱨᱤ ᱨᱤᱧ ᱠᱟᱹᱢᱤ ᱟᱠᱟᱫ ᱞᱮᱠᱟ, ᱪᱮᱫ ᱞᱮᱠᱟ ᱦᱮᱸᱫᱮ ᱜᱮ ᱧᱮᱞᱚᱜ ᱠᱟᱱ ᱛᱤᱧᱟ᱾ ᱮ ᱥᱚᱵᱚᱭ ᱵᱟᱹᱵᱩ ᱠᱟᱱᱟᱭ ᱵᱚᱞᱮ᱾ ᱮ ᱵᱟᱹᱵᱩᱣᱟ! ᱮ ᱦᱮᱡ ᱞᱮᱱ ᱢᱮ᱾ ᱡᱚᱢ ᱠᱷᱟᱡ ᱫᱚ ᱪᱮᱫ ᱪᱤᱠᱟᱹᱜ ᱠᱟᱱᱟ? ᱵᱟᱢ ᱡᱚᱢᱟ ᱛᱚ? ᱪᱮᱫ? ᱵᱟᱢ ᱡᱚᱢᱟ ᱛᱚ? ᱟᱢ ᱪᱮᱫ ᱪᱤᱠᱟᱹᱜ ᱠᱟᱱᱟ? ᱵᱟᱹᱞᱤᱧ ᱡᱚᱢᱟ ᱪᱟᱣᱢᱤᱱ᱾ ᱪᱟᱣᱢᱤᱱ᱾ ᱧᱟᱢ ᱵᱟᱲᱟᱭ ᱠᱮᱫᱟ᱾ ᱫᱩᱣᱟᱹᱨ ᱥᱮᱱ ᱴᱚᱠᱟᱣ, ᱫᱩᱣᱟᱹᱨ ᱥᱮᱱ ᱴᱚᱠᱟᱣ᱾ ᱚᱠᱟᱛᱮ, ᱚᱠᱟᱛᱮ? ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱟᱨ ᱛᱤᱦᱤᱧ ᱫᱚ ᱧᱤᱫᱟᱹ ᱵᱮᱲᱟ ᱞᱟᱭᱤᱵᱷ ᱨᱮ ᱦᱮᱡ ᱦᱩᱭ ᱠᱟᱱᱟ᱾ ᱫᱤᱱ ᱵᱮᱲᱟ ᱫᱚ ᱥᱚᱢᱚᱭ ᱵᱟᱹᱞᱤᱧ ᱧᱟᱢ ᱞᱮᱫᱟ, ᱚᱱᱟᱛᱮ ᱱᱚᱰᱮ ᱡᱷᱟᱯ ᱢᱮᱱᱛᱮ ᱡᱷᱟᱯ᱾ ᱧᱤᱫᱟᱹ ᱵᱮᱲᱟ ᱞᱟᱭᱤᱵᱷ ᱨᱮ ᱦᱮᱡ ᱦᱩᱭ ᱠᱟᱱᱟ᱾ ᱟᱨ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱦᱮᱱᱟᱜ ᱠᱟᱜ ᱯᱮᱭᱟ? ᱠᱚᱢᱮᱱᱴ ᱞᱟᱹᱭ ᱛᱟᱵᱚᱱ ᱯᱮ᱾ ᱰᱟᱵᱚᱞ ᱮᱢ ᱦᱚᱨᱚᱜ ᱠᱟᱜᱼᱟ᱾ ᱚᱠᱚᱭ ᱤᱧ? ᱵᱟᱨ ᱯᱮᱭᱟ ᱟᱝᱜᱽᱨᱚᱵ, ᱰᱚᱵᱚᱞ ᱰᱚᱵᱚᱞ᱾ ᱯᱷᱨᱤ ᱢᱮ, ᱨᱮᱭᱟᱲ ᱠᱟᱱᱟ᱾ ᱤᱱᱟᱹᱜ ᱜᱟᱱᱮ ᱜᱤᱯᱷᱴ ᱠᱟᱫᱟ, ᱯᱮᱭᱟ ᱯᱩᱱᱭᱟᱹ ᱜᱤᱯᱷᱴ᱾ ᱟᱨ ᱛᱤᱦᱤᱧ ᱫᱚ ᱟᱯᱮ ᱫᱚ, ᱪᱮᱫ ᱠᱚ ᱢᱮᱛᱟᱜᱼᱟ? ᱵᱟᱡᱟᱨ ᱞᱮ ᱥᱮᱱ ᱞᱮᱱᱟ, ᱵᱟᱡᱟᱨ᱾ ᱟᱯᱮ ᱫᱚ ᱪᱮᱫ ᱠᱚ ᱢᱮᱛᱟᱜᱼᱟ? ᱪᱟᱣᱢᱤᱱ᱾ ᱤᱭᱟᱹ, ᱪᱮᱫ? ᱪᱟᱣᱢᱤᱱ ᱠᱚ ᱟᱹᱜᱩ ᱞᱮᱫᱟ᱾ ᱦᱟᱹᱴᱤᱭᱟᱹ ᱜᱮ ᱛᱚ᱾ ᱦᱟᱹᱴᱤᱭᱟᱹ ᱵᱟᱡᱟᱨ᱾ ᱦᱟᱹᱴᱤᱭᱟᱹ ᱵᱟᱡᱟᱨ᱾ ᱵᱟᱡᱟᱨ ᱥᱮᱫ ᱪᱟᱞᱟᱣ ᱞᱮᱱᱟ, ᱦᱟᱹᱴᱤᱭᱟᱹ ᱪᱟᱞᱟᱣ ᱞᱮᱱᱟ, ᱛᱷᱚᱲᱟ ᱜᱟᱱ ᱪᱟᱣᱢᱤᱱ ᱟᱹᱜᱩ ᱛᱚᱨᱟ ᱠᱟᱜᱼᱟ᱾ ᱪᱟᱣᱢᱤᱱ ᱜᱮ ᱚᱱᱟ ᱜᱮᱞᱮ ᱡᱚᱢᱟ ᱛᱷᱚᱲᱟ ᱜᱟᱱ᱾ ᱟᱢ ᱵᱟᱹᱴᱤ ᱠᱷᱚᱱ ᱟᱹᱜᱩᱭ ᱛᱟᱢ᱾ ᱤᱧ ᱫᱚ ᱱᱚᱰᱮᱧ ᱡᱚᱢᱟ᱾ ᱤᱧ ᱫᱚ ᱛᱟᱦᱞᱮ ᱱᱚᱣᱟ ᱛᱮ᱾ ᱪᱚᱜ ᱢᱮ᱾ ᱱᱚᱣᱟ ᱛᱮ᱾ ᱱᱚᱣᱟ ᱛᱮ᱾ ᱯᱟᱲᱦᱟᱜ ᱵᱟᱢ ᱫᱩᱲᱩᱵ ᱠᱟᱱᱟ ᱟᱢ? ᱪᱮᱫ ᱫᱚ? ᱱᱤᱭᱟᱹ ᱫᱚ ᱟᱪᱪᱷᱟ᱾ ᱟᱨ ᱱᱚᱰᱮ ᱫᱚ ᱪᱟᱣᱢᱤᱱ ᱡᱚᱢ᱾ ᱦᱮᱸ, ᱫᱟᱫᱟ ᱫᱚ ᱥᱩᱠᱟ᱾ ᱱᱚᱜᱼᱚᱭ ᱫᱟᱜ ᱥᱩᱫᱟ᱾ ᱵᱟᱹᱴᱤ ᱵᱚᱭ ᱦᱚᱲ ᱯᱮ᱾ ᱠᱚᱢᱮᱱᱴ ᱠᱚᱨ ᱛᱟᱵᱚᱱ ᱯᱮ ᱡᱚᱞᱫᱤ ᱡᱚᱞᱫᱤ᱾ ᱛᱤᱛᱮ ᱡᱚᱢᱟ᱾ ᱚᱱᱟ ᱫᱚ ᱵᱟᱭ ᱡᱚᱢ ᱫᱟᱲᱮᱭᱟᱜ ᱠᱟᱱᱟ ᱵᱟᱝ? ᱚᱱᱟ ᱛᱤᱛᱮ ᱡᱚᱢ᱾ ᱟᱵᱮᱱ ᱜᱮ ᱠᱩᱢᱵᱩᱜ ᱠᱟᱱᱟ, ᱛᱟᱦᱞᱮ ᱤᱧ ᱫᱚ ᱪᱤᱠᱟᱹᱧ ᱡᱚᱢᱟ? ᱛᱤᱛᱮᱢ ᱡᱚᱢ ᱫᱟ, ᱟᱢ ᱡᱚᱢ᱾ ᱡᱚᱢ ᱢᱮ᱾ ᱡᱚᱢ ᱢᱮ᱾ ᱚᱠᱚᱭ ᱯᱮ ᱡᱚᱢᱟ ᱦᱤᱡᱩᱜ ᱯᱮ᱾ ᱪᱟ ᱧᱩ ᱡᱚᱢ ᱫᱟ᱾ ᱠᱚᱢᱮᱱᱴ ᱠᱚᱨᱮ ᱯᱮ ᱡᱩᱫᱤ ᱪᱮᱫ ᱠᱚ ᱦᱮᱱᱟᱜ ᱠᱟᱜ ᱯᱮᱭᱟ, ᱠᱚᱢᱮᱱᱴ ᱠᱚᱨᱮ ᱛᱟᱵᱚᱱ ᱯᱮ᱾ ᱟᱢ ᱦᱚᱸ ᱠᱤ ᱵᱚᱞᱚᱜ ᱠᱟᱱᱟ ᱥᱩᱠᱨᱤ? ᱵᱟᱵᱟ, ᱞᱟᱹᱭ ᱫᱟᱠᱚ ᱜᱩᱥᱠᱟᱲᱟ ᱨᱮ ᱢᱮᱞᱟ ᱦᱩᱭᱩᱜ ᱠᱟᱱᱟ᱾ ᱪᱟᱞᱟᱜ ᱢᱮ ᱫᱩ᱾ ᱛᱤᱨᱮ ᱧᱟᱢ? ᱦᱮᱸ? ᱟᱨ ᱛᱤᱨᱮ ᱧᱟᱢ? ᱦᱮᱸ᱾ ᱟᱪᱪᱷᱟ᱾ ᱡᱚᱦᱟᱨ, ᱡᱚᱦᱟᱨ ᱜᱮ ᱫᱟᱫᱟ ᱦᱤᱞᱤ᱾ ᱥᱟᱜᱮᱱ ᱵᱚᱭᱦᱟ, ᱪᱮᱫ ᱞᱮᱠᱟ ᱢᱮᱱᱟᱜ ᱠᱟᱜ ᱢᱮ? ᱠᱚᱢᱮᱱᱴ ᱨᱮ ᱞᱟᱹᱭ ᱛᱟᱵᱚᱱ ᱢᱮ᱾ ᱟᱭᱢᱟ ᱫᱤᱱ ᱯᱚᱨ ᱞᱟᱭᱤᱵᱷ ᱨᱮᱢ ᱦᱮᱡ ᱠᱟᱱ ᱛᱟᱵᱚᱱᱟ᱾ ᱟᱭᱢᱟ ᱫᱤᱱ ᱵᱟᱫ ᱜᱮ ᱞᱟᱭᱤᱵᱷ ᱨᱮ ᱦᱮᱡ ᱦᱩᱭ ᱠᱟᱱᱟ, ᱟᱨ ᱠᱟᱹᱢᱤ ᱛᱷᱚᱲᱟ ᱜᱟᱱ ᱡᱟᱹᱥᱛᱤ ᱜᱮ ᱛᱟᱦᱮᱸ ᱠᱟᱱ ᱛᱟᱞᱮᱭᱟ, ᱚᱱᱟᱛᱮ ᱵᱟᱹᱞᱤᱧ ᱦᱮᱡ ᱫᱟᱲᱮᱭᱟᱜ ᱠᱟᱱ ᱛᱟᱦᱮᱱᱟ᱾ ᱚᱱᱟᱛᱮᱧ ᱢᱮᱛᱟᱢᱟ᱾ ᱟᱨ ᱪᱮᱫ ᱦᱩᱭᱩᱜ ᱠᱟᱱ? ᱢᱚᱡᱽ ᱜᱮ᱾ ᱟᱪᱪᱷᱟ, ᱥᱟᱜᱮᱱ ᱵᱚᱭᱦᱟ ᱠᱚᱢᱮᱱᱴ ᱠᱟᱱ ᱛᱟᱵᱚᱱᱟ, ᱢᱚᱡᱽ ᱜᱮ, ᱟᱢ ᱜᱮ ᱞᱟᱹᱭ ᱢᱮ᱾ ᱤᱧ ᱦᱚᱸ ᱢᱚᱡᱽ ᱜᱮ ᱢᱮᱱᱟᱜ ᱠᱟᱫᱤᱧᱟ, ᱟᱹᱞᱤᱧ ᱦᱚᱸ ᱵᱟᱱᱟ ᱦᱚᱲ ᱜᱮ ᱱᱟᱯᱟᱭ ᱜᱮ ᱦᱮᱱᱟᱜ ᱟᱠᱟᱫ ᱞᱮᱭᱟ᱾ ᱛᱚᱵᱮ ᱛᱮᱦᱤᱧ ᱜᱟᱯᱟ ᱞᱟᱭᱤᱵᱷ ᱠᱚᱨᱮ ᱦᱚᱸ ᱵᱟᱝ ᱦᱮᱡ ᱡᱩᱛᱩᱜ ᱠᱟᱱᱟ, ᱢᱟᱡᱷᱮ ᱢᱚᱫᱽᱫᱷᱮ ᱠᱟᱹᱢᱤ ᱵᱮᱥᱛᱚ ᱨᱮ᱾ ᱪᱮᱫ ᱵᱮᱱ ᱡᱚᱢᱮᱫ ᱠᱟᱱᱟ? ᱤᱧ ᱦᱚᱸ ᱫᱮᱱ᱾ ᱦᱤᱡᱩᱜ ᱢᱮ, ᱪᱟᱣᱢᱤᱱ ᱟᱹᱜᱩ ᱟᱠᱟᱫ ᱛᱟᱦᱮᱱᱟ, ᱪᱟᱣᱢᱤᱱ ᱜᱮ ᱡᱚᱢ ᱮᱫᱟᱞᱮ, ᱪᱟᱣᱢᱤᱱ ᱡᱚᱢ ᱦᱩᱭᱩᱜ ᱠᱟᱱᱟ᱾ ᱡᱚᱢ ᱵᱟᱲᱟ᱾ ᱟᱢ ᱞᱟᱸᱫᱟ ᱦᱚᱪᱚᱭᱟ? ᱪᱮᱫ ᱠᱚ ᱞᱟᱸᱫᱟ ᱨᱮᱜᱮ᱾ ᱞᱟᱸᱫᱟ ᱞᱮᱠᱷᱟᱡ ᱜᱮ ᱵᱟᱢ ᱡᱚᱢ ᱫᱟᱲᱮᱭᱟᱜᱼᱟ᱾ ᱞᱟᱸᱫᱟ ᱦᱚᱪᱚ ᱠᱤᱫᱤᱧ᱾ ᱟᱡ ᱞᱟᱸᱫᱟᱭᱮᱫᱟ, ᱵᱟᱭ ᱞᱟᱹᱭ ᱠᱟᱱᱟ᱾ ᱟᱪᱪᱷᱟ, ᱜᱩᱰ ᱤᱵᱷᱤᱱᱤᱝ᱾ ᱥᱟᱹᱜᱩᱱ ᱥᱤᱸᱜᱟᱞ ᱫᱟᱫᱟ ᱦᱤᱞᱤ ᱟᱨ ᱵᱟᱹᱵᱩ᱾ ᱟᱪᱪᱷᱟ, ᱥᱮᱢ ᱴᱩ ᱭᱩ᱾ ᱟᱪᱪᱷᱟ, ᱪᱮᱫ ᱞᱮᱠᱟ ᱢᱮᱱᱟᱜ ᱠᱟᱜ? ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱯᱮ ᱥᱟᱛᱮ ᱟᱭᱢᱟ ᱫᱤᱱ ᱯᱚᱨᱮ ᱜᱚᱞᱯᱷᱚ ᱵᱟᱝ ᱦᱩᱭ ᱠᱟᱱᱟ᱾ ᱚᱱᱠᱟ, ᱚᱱᱠᱟ, ᱚᱱᱠᱟ᱾ ᱦᱮᱸ᱾ ᱟᱢ ᱴᱷᱮᱱ ᱧᱮᱞᱚᱜ ᱠᱟᱱᱟ᱾ ᱟᱡ ᱜᱮ ᱧᱮᱞᱚᱜ ᱠᱟᱱᱟ, ᱟᱡ ᱜᱮ᱾ ᱫᱟᱜ ᱠᱟᱛᱮ ᱡᱚᱢ᱾ ᱵᱷᱟᱜᱮ ᱵᱟ᱾ ᱡᱷᱟᱞ ᱵᱟᱹᱱᱩᱜ ᱛᱚ᱾ ᱟᱪᱪᱷᱟ, ᱥᱟᱜᱮᱱ ᱵᱚᱭᱦᱟ ᱠᱚᱢᱮᱱᱴ ᱠᱟᱫᱟ, ᱚᱲᱟᱜ ᱛᱮ ᱦᱮᱡ ᱠᱟᱹᱱᱟᱹᱧ ᱫᱟᱫᱟ᱾ ᱚ, ᱫᱟᱬᱟ ᱵᱟᱲᱟᱭ᱾ ᱚᱲᱟᱜ ᱛᱮ᱾ ᱚᱠᱟ ᱥᱮᱫ ᱥᱮᱱ ᱠᱟᱛᱮ? ᱫᱟᱬᱟ ᱵᱟᱲᱟᱭ᱾ ᱚ, ᱫᱟᱬᱟ ᱵᱟᱲᱟᱭ ᱵᱚᱞᱮ ᱵᱟᱨᱦᱮ ᱥᱮᱫ ᱮᱢ ᱦᱮᱡ ᱠᱟᱱᱟ ᱥᱮ ᱚᱲᱟᱜ ᱥᱮᱫ ᱮᱢ ᱦᱮᱡ ᱠᱟᱱᱟ? ᱪᱟ ᱱᱟᱥᱛᱟ ᱠᱚᱫᱚᱢ ᱧᱩ ᱵᱟᱲᱟ ᱥᱮ ᱵᱟᱝ? ᱫᱟᱜ ᱦᱚᱸ ᱵᱟᱭ ᱟᱹᱜᱩ ᱠᱟᱜᱼᱟ᱾ ᱢᱟ ᱛᱟᱦᱞᱮ᱾ ᱪᱮᱫ ᱞᱟᱹᱜᱤᱫ ᱫᱟᱜ ᱮᱢ ᱧᱩᱭᱫᱟ? ᱡᱷᱟᱞ ᱠᱟᱜ ᱢᱮᱭᱟ? ᱵᱟᱝ ᱡᱷᱟᱞ ᱠᱟᱫᱤᱧᱟ, ᱵᱟᱹᱧ ᱧᱩᱭᱟ᱾ ᱟᱪᱪᱷᱟ᱾ ᱡᱚᱢ ᱵᱟᱲᱟ ᱦᱩᱭᱱᱟ, ᱮᱨᱯᱚᱨ ᱠᱚᱢᱮᱱᱴ ᱛᱟᱵᱚᱱ ᱯᱮ᱾ ᱩᱱᱤ ᱫᱚ ᱚᱠᱚᱭᱴᱟᱜ ᱠᱟᱱᱟᱭᱟ? ᱯᱟᱲᱟ ᱠᱤᱥᱠᱩ ᱠᱚᱢᱮᱱᱴ ᱠᱟᱱ ᱛᱟᱵᱚᱱᱟ, ᱫᱤᱥᱚᱢ ᱠᱤ? ᱫᱤᱥᱚᱢ ᱫᱚ ᱚᱠᱟᱨᱮ? ᱟᱪᱪᱷᱟ, ᱟᱹᱞᱤᱧᱟᱜ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ, ᱯᱩᱨᱵᱚ ᱵᱚᱨᱫᱷᱚᱢᱟᱱ ᱰᱤᱥᱴᱨᱤᱠᱴ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ? ᱠᱚᱢᱮᱱᱴ ᱛᱟᱵᱚᱱ ᱯᱮ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱟᱯᱟᱭ ᱵᱟᱲᱟ ᱜᱮ᱾ ᱟᱪᱪᱷᱟ, ᱯᱩᱨᱟ ᱠᱤᱥᱠᱩ ᱱᱟᱠᱤ ᱥᱮ ᱪᱮᱫ ᱠᱟᱱᱟ? ᱯᱟᱨᱟᱣ ᱠᱤᱥᱠᱩ ᱠᱚᱲᱟ ᱥᱮ? ᱜᱩᱰ ᱤᱵᱷᱤᱱᱤᱝ, ᱥᱟᱹᱜᱩᱱ ᱥᱤᱸᱜᱟᱹᱲ ᱵᱚᱞᱮ, ᱚᱱᱟ ᱫᱚ ᱥᱤᱸᱜᱟᱹᱲ ᱠᱚ ᱢᱮᱛᱟᱜᱼᱟ, ᱥᱟᱹᱜᱩᱱ ᱥᱤᱸᱜᱟᱹᱲ ᱛᱚ, ᱛᱟᱭ ᱛᱚ? ᱥᱟᱹᱜᱩᱱ ᱥᱤᱸᱜᱟᱹᱲ ᱵᱮᱲᱟ, ᱥᱤᱸᱜᱟᱹᱲ ᱵᱮᱲᱟ᱾ ᱮᱠᱷᱚᱱᱳ ᱫᱚ ᱵᱟᱝ ᱧᱤᱫᱟᱹ ᱠᱟᱱᱟ ᱯᱷᱩᱞ ᱫᱚ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱛᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱦᱮᱸ, ᱠᱚᱫᱤᱱ ᱫᱚ ᱵᱷᱤᱰᱤᱭᱳ ᱮᱢᱚᱜ ᱵᱟᱝ, ᱥᱚᱢᱚᱭ ᱵᱟᱝ ᱧᱟᱢᱚᱜ ᱠᱟᱱᱟ, ᱵᱟᱝ ᱚᱠᱛᱚᱜ ᱠᱟᱱᱟ᱾ ᱚᱱᱟᱛᱮ ᱢᱟᱱᱮ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱᱟ ᱥᱮᱨᱚᱠᱚᱢ, ᱟᱨ ᱵᱷᱤᱰᱤᱭᱳ ᱟᱲᱟᱜ ᱦᱚᱸ ᱥᱮᱨᱚᱠᱚᱢ ᱵᱟᱹᱞᱤᱧ ᱧᱟᱢ ᱮᱫᱟ᱾ ᱟᱹᱰᱤ ᱠᱟᱹᱢᱤ ᱵᱮᱥᱛᱚ ᱛᱚ, ᱟᱫᱚ ᱥᱮᱨᱚᱠᱚᱢ ᱵᱷᱤᱰᱤᱭᱳ ᱵᱟᱹᱞᱤᱧ ᱧᱟᱢ ᱮᱫᱟ᱾ ᱵᱷᱤᱰᱤᱭᱳ ᱵᱮᱱᱟᱣ, ᱵᱷᱤᱰᱤᱭᱳ ᱟᱲᱟᱜ ᱦᱚᱸ ᱵᱟᱝ ᱡᱩᱛᱩᱜ ᱠᱟᱱᱟ ᱥᱮᱨᱚᱠᱚᱢ᱾ ᱟᱨ 2 ᱫᱤᱱ ᱯᱚᱨ ᱦᱚᱸ ᱟᱵᱟᱨ ᱠᱚᱱᱴᱤᱱᱤᱭᱩ ᱦᱩᱭᱩᱜᱼᱟ, 2-3 ᱫᱤᱱ ᱯᱚᱨ᱾ ᱛᱟᱨᱯᱚᱨ ᱞᱟᱦᱟᱛᱮ ᱡᱮᱨᱚᱠᱚᱢ ᱵᱷᱤᱰᱤᱭᱳ ᱦᱤᱡᱩᱜ ᱠᱟᱱ ᱛᱟᱦᱮᱸ, ᱚᱱᱠᱟ ᱜᱮ ᱦᱟᱸᱜ ᱵᱷᱤᱰᱤᱭᱳ ᱞᱤᱧ ᱟᱲᱟᱜᱟ᱾ ᱟᱪᱪᱷᱟ, ᱠᱤᱥᱠᱩ ᱵᱚᱭᱦᱟ ᱠᱚᱢᱮᱱᱴ ᱠᱟᱫ ᱛᱟᱵᱚᱱᱟ, ᱚᱱᱛᱮ ᱨᱟᱵᱟᱝ ᱠᱟᱱ, ᱨᱟᱵᱟᱝ ᱠᱟᱫᱟ? ᱦᱮᱸ, ᱟᱞᱮ ᱥᱮᱫ ᱫᱚ ᱟᱹᱰᱤ ᱡᱳᱨ ᱜᱮ ᱨᱟᱵᱟᱝ ᱠᱟᱱᱟ᱾ ᱱᱚᱜᱼᱚᱭ ᱧᱮᱞ ᱧᱟᱢᱮᱫ ᱞᱤᱧ ᱜᱮᱭᱟᱢ ᱛᱚ, ᱵᱟᱱᱟ ᱦᱚᱲ ᱢᱤᱫ ᱦᱚᱲ ᱩᱭᱩ ᱠᱟᱱᱟᱞᱤᱧ, ᱟᱨ ᱥᱳᱭᱮᱴᱟᱨ ᱞᱤᱧ ᱦᱚᱨᱚᱜ ᱠᱟᱫᱟ, ᱟᱵᱟᱨ ᱱᱚᱜᱼᱚᱭ ᱵᱷᱤᱛᱨᱤ ᱨᱮᱦᱚᱸ ᱡᱟᱜᱮ ᱦᱚᱨᱚᱜ ᱦᱩᱭ ᱠᱟᱱᱟ᱾ ᱨᱮᱭᱟᱲ ᱠᱟᱱᱟ ᱟᱞᱮ ᱥᱮᱫ ᱫᱚ, ᱟᱨ ᱟᱯᱮ ᱥᱮᱫ ᱫᱚ ᱵᱟᱝ ᱨᱮᱭᱟᱲ ᱠᱟᱱᱟ ᱥᱮ? ᱠᱚᱢᱮᱱᱴ ᱨᱮ ᱞᱟᱹᱭ ᱛᱟᱵᱚᱱ ᱯᱮ᱾ ᱟᱯᱮ ᱥᱮᱫ ᱨᱮᱭᱟᱲ ᱠᱟᱱᱟ ᱥᱮ ᱵᱟᱝ? ᱟᱨ ᱧᱩᱛᱩᱢ ᱫᱚ ᱚᱠᱟ ᱞᱮᱠᱟᱢ ᱫᱚᱦᱚ ᱟᱠᱟᱫ ᱛᱟᱢᱟ ᱭᱟ? ᱠᱤᱥᱠᱩ ᱵᱚᱭᱦᱟ᱾ ᱞᱩᱴᱤ ᱠᱚ ᱡᱷᱟᱞ ᱩᱛᱟᱹᱨ ᱠᱮᱫᱤᱧᱟ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱠᱟᱜ ᱯᱮ, ᱪᱮᱫ ᱞᱮᱠᱟ ᱯᱮ ᱛᱟᱦᱮᱸ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱩᱥᱟᱹᱨᱟ ᱡᱚᱭᱮᱱ ᱜᱚᱫ ᱛᱟᱵᱚᱱ ᱯᱮ ᱛᱮᱦᱮᱧᱟᱜ ᱞᱟᱭᱤᱵᱷ ᱨᱮ᱾ ᱠᱤᱥᱠᱩ ᱵᱚᱭᱦᱟ ᱠᱚᱢᱮᱱᱴ ᱠᱟᱱ ᱛᱟᱵᱚᱱᱟᱭ, ᱦᱩᱞᱩ ᱩᱨᱩ ᱠᱮᱫᱟ ᱥᱮ ᱤᱨᱩ ᱠᱮᱫᱟ ᱥᱮ ᱪᱮᱫ ᱮᱢ ᱚᱞ ᱠᱟᱫᱟᱭᱟ? ᱦᱩᱞᱩ ᱤᱨᱩ ᱠᱮᱫᱟ, ᱢᱟᱱᱮ ᱵᱟᱝ ᱤᱧ ᱵᱩᱡᱷᱟᱹᱣ ᱞᱮᱫ ᱛᱟᱢᱟ᱾ ᱢᱟᱱᱮ ᱦᱩᱲᱩ ᱥᱮ ᱪᱮᱫ ᱮᱢ ᱥᱮ ᱞᱟᱹᱭᱫᱟ? ᱪᱮᱫ ᱮ ᱞᱟᱹᱭᱫᱟ ᱥᱮ ᱟᱹᱞᱩᱢ ᱞᱟᱹᱭᱫᱟ? ᱦᱩᱲᱩ ᱥᱮ ᱟᱹᱞᱩᱢ ᱞᱟᱹᱭᱫᱟ? ᱟᱨ ᱢᱚᱡᱽ, ᱱᱟᱯᱟᱭ ᱧᱚᱜ ᱛᱮ ᱠᱚᱢᱮᱱᱴ ᱛᱟᱵᱚᱱ ᱢᱮ᱾ ᱵᱟᱝ ᱤᱧ ᱵᱩᱡᱷᱟᱹᱣ ᱞᱮᱫ ᱛᱟᱢᱟ ᱪᱮᱫ ᱤᱞᱩ ᱠᱮᱫᱟᱢ ᱞᱟᱹᱭᱫᱟ᱾ ᱵᱟᱝ ᱵᱩᱡᱷᱟᱹᱣ ᱞᱮᱱ ᱛᱟᱢᱟ᱾ ᱢᱚᱡᱽ ᱛᱮ ᱠᱚᱢᱮᱱᱴ ᱧᱚᱜ ᱛᱟᱵᱚᱱ ᱢᱮ᱾ ᱦᱩᱞᱩ ᱜᱮᱫ ᱠᱮᱫᱟ᱾ ᱚ, ᱦᱩᱞᱩ ᱜᱮᱫ ᱠᱟᱜ᱾ ᱦᱮᱸ, ᱦᱩᱲᱩ ᱜᱮᱫ ᱫᱚ ᱞᱟᱦᱟ ᱨᱮᱜᱮ ᱦᱩᱭ ᱠᱟᱱᱟ᱾ ᱦᱩᱲᱩ ᱜᱮᱫ ᱫᱚ ᱞᱟᱦᱟ ᱨᱮ ᱦᱩᱭ ᱵᱟᱲᱟᱭᱮᱱᱟ ᱟᱞᱮ ᱥᱮᱫ ᱫᱚ᱾ ᱪᱟᱵᱟ ᱵᱟᱲᱟᱭᱮᱱᱟ ᱦᱩᱲᱩ ᱜᱮᱫ ᱫᱚ᱾ ᱟᱫᱚ ᱟᱹᱞᱩ ᱨᱚᱦᱚᱭ ᱪᱟᱞᱟᱜ ᱠᱟᱱᱟ, ᱟᱫᱚ ᱟᱹᱞᱩ ᱨᱚᱦᱚᱭ ᱦᱚᱸ ᱪᱟᱵᱟ ᱵᱟᱲᱟᱭᱮᱱᱟ᱾ ᱟᱨ ᱵᱟᱨ ᱯᱮ ᱫᱤᱱ ᱠᱚ ᱨᱚᱦᱚᱭ ᱞᱮᱠᱷᱟᱡ ᱜᱮ ᱟᱹᱞᱩ ᱨᱚᱦᱚᱭ ᱪᱟᱵᱟᱜ ᱛᱟᱞᱮᱭᱟ᱾ ᱪᱟᱵᱟᱜᱼᱟ᱾ ᱦᱩᱲᱩ ᱫᱚ ᱟᱭᱢᱟ ᱫᱤᱱ ᱞᱟᱦᱟ ᱨᱮ ᱜᱮᱫ ᱦᱩᱭ ᱠᱟᱱᱟ, ᱚᱱᱟ ᱫᱚ ᱪᱟᱵᱟᱭᱮᱱᱟ᱾ ᱦᱩᱲᱩ ᱪᱟᱵᱟᱭᱮᱱᱟ᱾ ᱟᱨ ᱟᱯᱮ ᱥᱮᱫ ᱫᱚ ᱦᱩᱲᱩ ᱫᱚᱠᱚ ᱜᱮᱫᱟ ᱥᱮ ᱵᱟᱝ? ᱠᱟᱹᱢᱤ ᱠᱚ ᱞᱟᱜᱟᱣ ᱵᱟᱲᱟᱣ ᱠᱟᱱᱟ ᱥᱮ ᱵᱟᱝ? ᱚᱱᱛᱮ ᱠᱚ ᱨᱚᱦᱚᱭ ᱵᱟᱲᱟᱣ ᱠᱟᱜ ᱜᱮᱭᱟ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱠᱟᱜ ᱯᱮᱭᱟ, ᱡᱚᱞᱫᱤ ᱡᱚᱞᱫᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱠᱤᱥᱠᱩ ᱵᱚᱭᱦᱟ ᱠᱚᱢᱮᱱᱴ ᱠᱟᱱ ᱛᱟᱵᱮᱱᱟ, ᱟᱞᱮ ᱫᱚ ᱜᱮᱫ ᱫᱟ ᱤᱨᱚᱜ ᱠᱟᱱᱟ ᱢᱮᱛᱟᱜᱼᱟ᱾ ᱜᱮᱫ ᱫᱟ, ᱚ, ᱜᱮᱫ ᱫᱚ ᱵᱚᱞᱮ ᱤᱨᱩᱜ ᱠᱚ ᱢᱮᱛᱟᱜᱼᱟ᱾ ᱟᱪᱪᱷᱟ᱾ ᱟᱪᱪᱷᱟ, ᱟᱪᱪᱷᱟ᱾ ᱚᱱᱟ ᱜᱮᱛᱚ ᱵᱟᱝ ᱤᱧ ᱵᱩᱡᱷᱟᱹᱣᱮᱫ ᱛᱟᱢᱟ, ᱜᱮᱫ ᱫᱚ ᱵᱚᱞᱮ ᱤᱨᱩᱜ ᱠᱚ ᱢᱮᱛᱟᱜᱼᱟ ᱥᱮ ᱪᱮᱫ? ᱢᱟᱱᱮ ᱟᱠᱚ ᱥᱮᱫ ᱢᱟᱱᱮ ᱯᱩᱨᱟᱹ ᱜᱮᱫ ᱪᱟᱞᱟᱜ ᱠᱟᱱᱟ᱾ ᱦᱮᱸ, ᱜᱮᱫ ᱫᱟ ᱤᱨᱩᱜ ᱠᱚ ᱢᱮᱛᱟᱜᱼᱟ᱾ ᱜᱮᱫ ᱫᱚᱯᱮ ᱟᱯᱮ ᱥᱮᱫ ᱜᱮᱫ ᱫᱚ, ᱦᱮᱸ, ᱦᱩᱲᱩ ᱜᱮᱫ ᱫᱚ ᱢᱟᱱᱮ ᱤᱨᱩ ᱠᱚ ᱢᱮᱛᱟᱜᱼᱟ, ᱤᱨᱩᱭ ᱫᱟᱞᱮ ᱮᱠᱷᱚᱱᱳ, ᱚᱱᱮ ᱚᱱᱠᱟ ᱥᱮ ᱪᱮᱫ? ᱟᱫᱚ ᱦᱩᱞᱩᱢ ᱚᱞ ᱠᱟᱜᱼᱟ, ᱦᱩᱲᱩ ᱥᱮ ᱦᱩᱞᱩᱢ ᱚᱞ ᱫᱟ, ᱚᱱᱟ ᱜᱮᱛᱚ ᱵᱟᱝ ᱤᱧ ᱵᱩᱡᱷᱟᱹᱣ ᱫᱟ᱾ ᱦᱩᱲᱩ ᱫᱚ ᱵᱟᱯᱮ ᱢᱮᱱᱛᱮ, ᱦᱩᱞᱩ ᱯᱮ ᱢᱮᱱᱟ᱾ ᱟᱞᱮ ᱥᱮᱫ ᱫᱚ ᱦᱩᱲᱩ ᱠᱚ ᱢᱮᱛᱟᱜᱼᱟ ᱵᱚᱞᱮ᱾ ᱦᱩᱲᱩ ᱫᱚ ᱥᱟᱱᱟᱢ ᱜᱮᱛᱚ ᱠᱚ, ᱵᱮᱥᱤᱨ ᱵᱷᱟᱜᱽ ᱛᱚ ᱦᱩᱲᱩ ᱠᱚ ᱢᱮᱱᱟ᱾ ᱦᱩᱲᱩ ᱜᱮ᱾ ᱚᱱᱟᱛᱤᱧ ᱫᱚ᱾ ᱛᱟᱦᱞᱮ ᱟᱯᱮ ᱥᱮᱫ ᱫᱚ ᱚᱱᱛᱮ ᱫᱚ ᱫᱤᱠᱩ ᱛᱮᱫᱚ ᱪᱮᱫ ᱠᱚ ᱢᱮᱛᱟᱜᱼᱟ ᱛᱟᱦᱞᱮ? ᱟᱯᱮ ᱛᱟᱦᱞᱮ ᱮᱴᱟᱜ ᱜᱮᱯᱮ ᱞᱟᱹᱭᱫᱟ ᱦᱩᱲᱩ ᱫᱚ᱾ ᱛᱟᱦᱞᱮ ᱫᱤᱠᱩ ᱫᱚ ᱪᱮᱫ ᱠᱚ ᱢᱮᱛᱟᱜᱼᱟ ᱛᱟᱦᱞᱮ ᱟᱯᱮ ᱥᱮᱫ ᱫᱚ? ᱤᱨᱩ ᱠᱟ ᱠᱚ ᱢᱮᱛᱟᱜᱼᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱛᱤᱦᱤᱧ ᱫᱚ ᱟᱯᱮ ᱥᱟᱛᱮ ᱜᱚᱞᱯᱷᱚ ᱞᱟᱹᱜᱤᱫ ᱤᱧ ᱫᱩᱲᱩᱵ ᱟᱠᱟᱱᱟᱞᱤᱧ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱦᱮᱸ, ᱡᱚᱢ ᱞᱮᱠᱷᱟᱡ ᱜᱮ ᱰᱟᱴᱟ ᱠᱚ ᱞᱟᱜᱟᱜᱼᱟ᱾ ᱟᱨ ᱥᱟᱜᱮᱱ ᱵᱚᱭᱦᱟ ᱫᱚ ᱟᱢ ᱫᱚᱢ ᱪᱟᱞᱟᱣᱱᱟ, ᱟᱢ ᱫᱚ ᱢᱤᱫ ᱜᱷᱟᱹᱲᱤ ᱜᱮᱢ ᱦᱮᱡ ᱞᱮᱱᱟ ᱥᱮᱢ ᱪᱟᱞᱟᱣᱮᱱ ᱛᱟᱵᱚᱱᱟ? ᱟᱪᱪᱷᱟ, ᱠᱤᱥᱠᱩ ᱵᱚᱭᱦᱟ ᱠᱚᱢᱮᱱᱴ ᱠᱟᱱ ᱛᱟᱵᱚᱱᱟᱭ, ᱤᱝᱞᱤᱥ ᱛᱮ ᱴᱟᱭᱤᱯ ᱫᱟ ᱵᱟᱭ ᱜᱟᱱᱚᱜᱼᱟ᱾ ᱚ, ᱤᱝᱞᱤᱥ ᱛᱮ ᱴᱟᱭᱤᱯ ᱫᱚ ᱵᱟᱭ ᱜᱟᱱᱚᱜᱼᱟ, ᱵᱟᱭ ᱜᱟᱱᱚᱜᱼᱟ ᱥᱮ? ᱴᱟᱭᱤᱯ ᱞᱮᱠᱷᱟᱡ ᱜᱮᱛᱚ ᱦᱩᱭᱩᱜᱼᱟ᱾ ᱚᱱᱮ ᱡᱮᱴᱟ L ᱮᱢ ᱮᱢ ᱠᱟᱫᱟ, HULU ᱮᱢ ᱚᱞ ᱠᱟᱫᱟ, ᱚᱱᱟᱜᱮ HURU ᱮᱢ ᱚᱞ ᱞᱮᱠᱷᱟᱡ ᱜᱮᱛᱚ ᱦᱩᱭᱩᱜᱼᱟ᱾ R ᱮᱢ ᱴᱟᱭᱤᱯ ᱞᱮᱠᱷᱟᱡ ᱜᱮᱛᱚ ᱦᱩᱭᱩᱜᱼᱟ᱾ ᱟᱨ ᱩᱥᱟᱹᱨᱟ ᱡᱚᱭᱮᱱ ᱜᱚᱫ ᱛᱟᱵᱚᱱ ᱯᱮ ᱞᱟᱭᱤᱵᱷ ᱨᱮ᱾ और कमेंट कीजिए, लाइक कीजिए, जल्दी जल्दी कमेंट कीजिए। और कैसे हो आप लोग, कमेंट में बताइए। ᱦᱤᱱᱫᱤ ᱛᱮ᱾ और कमेंट कीजिए, जल्दी जल्दी कमेंट कीजिए। ᱵᱟᱹᱱᱩᱜ ᱠᱚᱣᱟ ᱦᱤᱱᱫᱤ ᱣᱟᱞᱟ ᱫᱚ, ᱦᱤᱱᱫᱤ ᱛᱮ᱾ ᱦᱤᱱᱫᱤ ᱛᱮᱜᱮ ᱨᱚᱲ ᱦᱩᱭᱩᱜᱼᱟ᱾ ᱵᱟᱠᱚ ᱦᱤᱡᱩᱜ ᱜᱮᱭᱟ, ᱧᱩᱛᱩᱢ ᱠᱷᱟᱡ ᱜᱮ ᱵᱟᱠᱚ ᱦᱤᱡᱩᱜᱼᱟ᱾ ᱰᱟᱴᱟ ᱠᱚ ᱥᱚᱜᱮᱭᱮᱱ ᱛᱤᱧᱟ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱯᱮ᱾ ᱦᱮᱸ᱾ ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ, ᱠᱚᱢᱮᱱᱴ ᱞᱟᱹᱭ ᱛᱟᱵᱚᱱ ᱯᱮ᱾ ᱱᱚᱜᱼᱚᱭ ᱠᱟᱹᱢᱤ ᱯᱚᱨ ᱠᱷᱚᱡ ᱫᱚ ᱥᱮᱨᱚᱠᱚᱢ ᱫᱚ ᱵᱷᱤᱰᱤᱭᱳ ᱵᱟᱹᱞᱤᱧ, ᱢᱟᱱᱮ ᱵᱟᱹᱞᱤᱧ ᱵᱮᱱᱟᱣ ᱫᱟᱲᱮ ᱟᱠᱟᱫᱼᱟ, ᱟᱨ ᱟᱲᱟᱜ ᱥᱮᱨᱚᱠᱚᱢ ᱵᱟᱹᱞᱤᱧ ᱟᱲᱟᱜ ᱫᱟᱲᱮ ᱟᱠᱟᱫᱼᱟ᱾ ᱟᱨ ᱞᱟᱭᱤᱵᱷ ᱨᱮᱫᱚᱞᱤᱧ ᱦᱤᱡᱩᱜ ᱠᱟᱱ ᱜᱮᱭᱟ, ᱢᱤᱫ ᱵᱟᱨ ᱞᱤᱧ ᱦᱤᱡᱩᱜ ᱠᱟᱱᱟ, ᱟᱹᱰᱤ ᱠᱚᱢ ᱞᱤᱧ ᱦᱤᱡᱩᱜ ᱠᱟᱱᱟ, ᱥᱮᱨᱚᱠᱚᱢ ᱦᱚᱸ ᱵᱟᱝ, ᱢᱟᱱᱮ ᱟᱯᱮ ᱥᱟᱛᱮ ᱜᱚᱞᱯᱷᱚ ᱦᱚᱸ ᱵᱟᱹᱞᱤᱧ ᱜᱚᱞᱯᱷᱚ ᱫᱟᱲᱮᱭᱟᱜ ᱠᱟᱱᱟ᱾ ᱟᱨ ᱛᱤᱦᱤᱧ ᱫᱚ ᱟᱯᱮ ᱥᱟᱛᱮ ᱜᱚᱞᱯᱷᱚ ᱞᱟᱹᱜᱤᱫ ᱞᱤᱧ ᱫᱩᱲᱩᱵ ᱟᱠᱟᱱᱟ᱾ ᱟᱨ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ ᱩᱥᱟᱹᱨᱟ ᱩᱥᱟᱹᱨᱟ ᱛᱮ, ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱞᱮ ᱥᱮᱫ ᱯᱮ ᱧᱮᱞ ᱠᱮᱫ ᱜᱮᱭᱟ ᱛᱚ, ᱞᱟᱭᱤᱵᱷ ᱨᱮ ᱦᱮᱡ ᱞᱮᱱᱟ ᱛᱚ, ᱧᱮᱞ ᱠᱮᱫᱟ ᱯᱮ ᱛᱚ ᱪᱮᱫ ᱞᱮᱠᱟ ᱟᱞᱮ ᱥᱮᱱᱟᱜ ᱵᱟᱹᱭᱦᱟᱹᱲ ᱛᱤᱱ ᱢᱟᱨᱟᱝ ᱟᱨ ᱪᱮᱫ ᱞᱮᱠᱟ ᱟᱹᱞᱩ ᱨᱚᱦᱚᱭ, ᱟᱹᱞᱩ ᱚᱱᱮ ᱟᱞᱮ ᱥᱮᱫ ᱪᱮᱫ ᱠᱚ ᱪᱟᱯ ᱠᱟᱹᱢᱤ ᱟᱹᱞᱩ ᱨᱚᱦᱚᱭ ᱠᱮᱫᱟ, ᱧᱮᱞ ᱠᱮᱫᱟ ᱯᱮ ᱛᱚ᱾ ᱟᱞᱮ ᱥᱮᱫ ᱫᱚ ᱠᱟᱹᱴᱤᱡ ᱠᱟᱹᱴᱤᱡ ᱜᱤᱫᱽᱨᱟᱹ ᱦᱚᱸ ᱟᱹᱰᱤ ᱡᱟᱹᱥᱛᱤ ᱜᱮ ᱟᱹᱞᱩ ᱠᱚ ᱨᱚᱦᱚᱭ ᱜᱮᱭᱟ᱾ ᱜᱤᱫᱽᱨᱟᱹ ᱠᱚ ᱧᱩᱛᱩᱢ ᱛᱮᱠᱚ ᱪᱟᱞᱟᱜ ᱟᱠᱚ ᱨᱚᱦᱚᱭ᱾ ᱟᱨ ᱟᱯᱮ ᱥᱮᱫ ᱠᱚᱫᱚ ᱟᱹᱞᱩ ᱫᱚᱠᱚ ᱨᱚᱦᱚᱭ ᱜᱮᱭᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱨᱮᱭᱟᱲ ᱠᱟᱱᱟ ᱟᱯᱮ ᱥᱮᱫ, ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱫ ᱫᱚ ᱱᱚᱜᱼᱚᱭ ᱟᱹᱰᱤ ᱡᱟᱹᱥᱛᱤ ᱜᱮ ᱨᱮᱭᱟᱲ ᱠᱟᱱᱟ ᱵᱚᱞᱮ, ᱩᱭᱩ ᱵᱟᱲᱟ ᱦᱩᱭᱩᱜ ᱠᱟᱱᱟ ᱟᱨ ᱥᱤᱨᱟ ᱠᱚ ᱦᱚᱨᱚᱜ ᱵᱟᱲᱟ ᱦᱚᱸ ᱦᱩᱭ ᱠᱟᱱᱟ᱾ ᱟᱨ ᱪᱮᱫ ᱞᱮᱠᱟ ᱯᱮ ᱛᱟᱦᱮᱸ ᱠᱟᱱ ᱛᱟᱵᱚᱱᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱵᱟᱹᱞᱤᱧ ᱠᱩᱞᱤ ᱵᱟᱲᱟ ᱟᱠᱟᱫ ᱯᱮᱭᱟ ᱵᱟᱝ? ᱦᱮᱸ, ᱟᱭᱢᱟ ᱫᱤᱱ ᱫᱷᱚᱨᱮ ᱞᱟᱭᱤᱵᱷ ᱨᱮ ᱦᱮᱡ ᱜᱮ ᱵᱟᱝ, ᱢᱟᱱᱮ ᱦᱮᱡ ᱦᱩᱭ ᱠᱟᱱ ᱨᱮᱦᱚᱸ ᱢᱟᱱᱮ ᱢᱟᱱᱮ ᱟᱯᱮ ᱥᱟᱛᱮ ᱜᱚᱞᱯᱷᱚ ᱵᱟᱝ ᱦᱩᱭ ᱠᱟᱱᱟ, ᱜᱟᱞᱢᱟᱨᱟᱣ ᱵᱟᱝ ᱦᱩᱭ ᱠᱟᱱᱟ, ᱠᱚᱢᱮᱱᱴ, ᱚᱠᱚᱭᱟᱜ ᱠᱚᱢᱮᱱᱴ ᱦᱚᱸ ᱵᱟᱝ ᱞᱤᱧ ᱯᱟᱲᱦᱟᱣ ᱫᱟᱲᱮ ᱠᱟᱜᱼᱟ, ᱨᱤᱯᱞᱟᱭ ᱵᱟᱝ ᱤᱧ ᱮᱢ ᱫᱟᱲᱮ ᱠᱟᱜᱼᱟ᱾ ᱢᱟᱱᱮ ᱚᱠᱛᱚ ᱵᱟᱝ ᱛᱟᱦᱮᱱ ᱠᱟᱱ ᱛᱟᱦᱮᱸᱫ ᱨᱤᱯᱞᱟᱭ ᱮᱢ ᱨᱮᱱᱟᱜ, ᱨᱤᱯᱞᱟᱭ ᱵᱟᱝ ᱮᱢ ᱦᱩᱭᱩᱜ ᱠᱟᱱ ᱛᱟᱦᱮᱱᱟ᱾ ᱢᱟᱱᱮ ᱛᱷᱚᱲᱟ ᱜᱟᱱ ᱵᱮᱥᱛᱚ ᱧᱚᱜ ᱜᱮ ᱛᱟᱦᱮᱸ ᱦᱩᱭᱩᱜ ᱠᱟᱱ ᱛᱟᱦᱮᱱᱟ᱾ ᱡᱟ ᱦᱩᱭᱩᱜ ᱠᱟᱱ ᱛᱟᱦᱮᱸ ᱛᱷᱚᱲᱟ ᱜᱟᱱ ᱞᱤᱧ ᱦᱟᱞᱠᱟ ᱧᱚᱜ ᱞᱮᱱᱠᱷᱟᱡ ᱫᱚ ᱟᱫᱚ ᱦᱟᱸᱜ ᱞᱟᱦᱟᱛᱮ ᱞᱮᱠᱟ ᱜᱮ ᱫᱚᱭᱱᱤᱠ ᱦᱤᱞᱳᱜ ᱚᱱᱠᱟ ᱵᱷᱤᱰᱤᱭᱳ ᱵᱮᱱᱟᱣ ᱦᱩᱭᱩᱜᱼᱟ, ᱫᱚᱭᱱᱤᱠ ᱦᱤᱞᱳᱜ ᱚᱱᱠᱟ ᱜᱮ ᱞᱟᱭᱤᱵᱷ ᱵᱮᱱᱟᱣ ᱦᱤᱡᱩᱜ ᱦᱩᱭᱩᱜᱼᱟ, ᱢᱟᱱᱮ ᱞᱟᱭᱤᱵᱷ ᱨᱮ ᱦᱤᱡᱩᱜ ᱦᱩᱭᱩᱜᱼᱟ᱾ ᱟᱨ ᱵᱷᱤᱰᱤᱭᱳ ᱦᱚᱸ ᱚᱱᱠᱟ ᱵᱮᱱᱟᱣ ᱦᱩᱭᱩᱜ ᱜᱮᱭᱟ ᱟᱨ ᱟᱲᱟᱜ ᱦᱚᱸ ᱦᱩᱭᱩᱜ ᱜᱮᱭᱟ᱾ ᱥᱮᱨᱚᱠᱚᱢ ᱢᱟ ᱵᱟᱹᱞᱤᱧ ᱵᱮᱱᱟᱣ ᱫᱟᱲᱮᱭᱟᱜ ᱠᱟᱱᱟ ᱛᱚ ᱵᱷᱤᱰᱤᱭᱳ᱾ ᱞᱟᱭᱤᱵᱷ ᱨᱮ ᱦᱮᱡ ᱵᱟᱝ ᱦᱩᱭ ᱠᱟᱱ ᱛᱟᱦᱮᱸ ᱠᱚᱫᱤᱱ᱾ ᱱᱚᱛᱮᱢ ᱠᱟᱹᱢᱤᱭᱟ ᱥᱮ ᱤᱭᱟᱹ ᱵᱷᱤᱰᱤᱭᱳᱢ ᱵᱮᱱᱟᱣᱟ, ᱨᱤᱞᱥ ᱮᱢ ᱵᱮᱱᱟᱣᱟ? ᱟᱹᱭᱩᱵ ᱵᱮᱞᱟ ᱥᱚᱢᱚᱭ ᱵᱟᱝ ᱧᱟᱢᱚᱜ ᱠᱟᱱ ᱥᱚᱢᱚᱭ ᱵᱟᱝ ᱧᱟᱢᱚᱜᱼᱟ ᱵᱟᱝ? ᱟᱨ ᱨᱤᱞᱥ ᱮᱢ ᱞᱮᱠᱷᱟᱡ ᱜᱮᱛᱚ ᱠᱟᱹᱢᱤ ᱛᱟᱭᱚᱢᱚᱜᱼᱟ᱾ ᱞᱟᱸᱜᱟ ᱦᱚᱲᱢᱚ ᱵᱟᱝ, ᱟᱫᱚ ᱵᱟᱝ ᱵᱮᱱᱟᱣ ᱵᱟᱝ ᱥᱟᱱᱟᱣᱟ᱾ ᱟᱨ ᱞᱟᱭᱤᱵᱷ ᱫᱚ ᱦᱤᱡᱩᱜ ᱦᱩᱭᱩᱜ ᱠᱟᱱ ᱜᱮᱭᱟ, ᱢᱟᱴᱷ ᱨᱮᱦᱚᱸ ᱞᱟᱭᱤᱵᱷ ᱦᱤᱡᱩᱜ ᱠᱟᱱ ᱜᱮᱭᱟ, ᱢᱟᱱᱮ ᱦᱤᱡᱩᱜ ᱦᱩᱭᱩᱜ ᱠᱟᱱ ᱜᱮᱭᱟ᱾ ᱟᱨ ᱠᱚᱢᱮᱱᱴ ᱜᱚᱫ ᱛᱟᱵᱚᱱ ᱯᱮ, ᱡᱚᱞᱫᱤ ᱡᱚᱞᱫᱤ ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱠᱟᱜ ᱯᱮᱭᱟ, ᱱᱟᱯᱟᱭ ᱱᱟᱯᱟᱭ ᱛᱮ ᱠᱚᱢᱮᱱᱴ ᱛᱟᱵᱚᱱ ᱯᱮ᱾ ᱜᱟᱛᱮᱜ ᱛᱮᱜᱮ ᱦᱟᱱᱟ ᱵᱟ ᱱᱤᱭᱟᱹ ᱜᱮ᱾ ᱟᱨ ᱛᱤᱦᱤᱧ ᱫᱚ ᱟᱯᱮ ᱥᱟᱛᱮ ᱜᱚᱞᱯᱚ ᱞᱟᱹᱜᱤᱫ ᱞᱤᱧ ᱫᱩᱲᱩᱵ ᱟᱠᱟᱱᱟ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱟᱨ ᱪᱮᱫ ᱞᱮᱠᱟ ᱦᱮᱱᱟᱜ ᱠᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱱᱟᱯᱟᱭ ᱛᱮ ᱠᱚᱢᱮᱱᱴ ᱛᱟᱵᱚᱱ ᱯᱮ ᱡᱚᱞᱫᱤ ᱡᱚᱞᱫᱤ᱾ ᱟᱢ ᱱᱮ ᱦᱚᱲ ᱢᱚᱛᱚ, ᱟᱹᱰᱤ ᱢᱚᱛᱚ, ᱛᱤᱱᱟᱹᱜ ᱞᱤᱧ ᱨᱚᱲᱟ? ᱟᱨ ᱟᱯᱮ ᱯᱮ ᱡᱟᱦᱟᱸᱭ ᱯᱮ ᱦᱮᱡ ᱞᱮᱱᱠᱷᱟᱱ ᱡᱟᱜᱮ ᱟᱯᱮ ᱥᱟᱛᱮ ᱜᱚᱞᱯᱷᱚ ᱦᱩᱭᱩᱜᱼᱟ ᱵᱟᱝ? ᱨᱚᱲ ᱦᱚᱸ ᱦᱩᱭᱩᱜᱼᱟ᱾ ᱪᱮᱫ? ᱠᱷᱟᱹᱞᱤ ᱠᱚᱭᱚᱜ ᱫᱤᱧ ᱠᱟᱱᱟ, ᱤᱧ ᱦᱚᱸ ᱠᱚᱭᱚᱜ ᱫᱤᱧ ᱠᱟᱱᱟ᱾ ᱟᱢ ᱫᱚ ᱜᱟᱯᱟ ᱠᱷᱚᱡ ᱦᱟᱸᱜ ᱰᱷᱮᱨ ᱜᱷᱟᱹᱲᱤᱡ ᱤᱭᱟᱹ ᱞᱟᱭᱤᱵᱷ ᱫᱚ ᱵᱮᱱᱟᱣ ᱦᱩᱭᱩᱜᱼᱟ᱾ ᱜᱟᱯᱟ ᱫᱚ ᱥᱮᱛᱟᱜ ᱠᱷᱚᱡ ᱦᱚᱸ ᱞᱟᱭᱤᱵᱷ ᱨᱮᱞᱮ ᱦᱤᱡᱩᱜᱼᱟ᱾ ᱦᱤᱡᱩᱜ ᱛᱟᱵᱚᱱᱟ ᱯᱮ, ᱠᱚᱢᱮᱱᱴ ᱛᱟᱵᱚᱱᱟ ᱯᱮ, ᱞᱟᱭᱤᱠ ᱛᱟᱵᱚᱱᱟ ᱯᱮ᱾ ᱡᱩᱫᱤ ᱯᱮ ᱠᱚᱢᱮᱱᱴ ᱛᱟᱵᱚᱱᱟ ᱥᱮ, ᱠᱚᱢᱮᱱᱴ, ᱥᱮᱭᱟᱨ, ᱥᱟᱵᱥᱠᱨᱟᱭᱤᱵ ᱛᱟᱵᱚᱱᱟ ᱯᱮ ᱡᱚᱞᱫᱤ ᱡᱚᱞᱫᱤ᱾ ᱜᱟᱯᱟ ᱥᱮᱛᱟᱜ ᱨᱮ ᱦᱤᱡᱩᱜ, ᱞᱟᱭᱤᱵᱷ ᱦᱤᱡᱩᱜ᱾ ᱟᱨ ᱟᱵᱚ ᱦᱚᱲ ᱫᱚ ᱠᱷᱟᱹᱞᱤ ᱠᱟᱹᱢᱤ ᱦᱮᱱᱟᱜ ᱟᱠᱟᱫ ᱛᱟᱵᱚᱱᱟ ᱛᱚ᱾ ᱟᱵᱚ ᱦᱚᱲ ᱥᱮᱛᱟᱜ ᱯᱟᱭᱟᱨ ᱨᱮ ᱠᱟᱹᱢᱤ ᱵᱚᱱ ᱩᱰᱩᱠᱚᱜᱼᱟ᱾ ᱢᱚᱱᱳᱦᱚᱨ ᱢᱟ ᱵᱟᱹᱧ ᱟᱹᱜᱩ ᱠᱟᱜ ᱤᱧ ᱞᱟᱹᱜᱤᱫ ᱢᱟ᱾ ᱪᱟᱣᱢᱤᱱ ᱢᱮᱱᱫᱟ ᱤᱧ ᱢᱚᱛᱚ ᱮᱢ ᱟᱹᱜᱩᱣᱟᱹᱧ ᱠᱷᱟᱡ ᱤᱧ ᱢᱚᱛᱚ ᱫᱚᱧ ᱡᱚᱢ ᱪᱟᱵᱟ ᱠᱮᱭᱟ᱾ ᱡᱚᱢ ᱪᱟᱵᱟ ᱜᱮ, ᱚᱱᱟ ᱛᱮᱜᱮ ᱛᱚ ᱵᱟᱹᱧ ᱟᱹᱜᱩᱭᱟ᱾ ᱚᱱᱟᱛᱮ ᱤᱧ ᱫᱚ ᱟᱹᱜᱩ ᱵᱟᱝ ᱥᱟᱱᱟᱧᱟ, ᱵᱩᱡᱷᱟᱹᱣ? ᱵᱚᱞᱮ ᱞᱟᱡ ᱵᱤ ᱩᱛᱟᱹᱨ ᱠᱚᱜ ᱛᱟᱭᱟ, ᱟᱨ ᱡᱟᱹᱯᱤᱫ ᱩᱛᱟᱹᱨ ᱠᱮᱭᱟ᱾ ᱚᱱᱟᱛᱮ ᱵᱟᱝᱤᱧ ᱟᱹᱜᱩ ᱵᱟᱲᱟᱭᱟ, ᱵᱩᱡᱷᱟᱹᱣ? ᱤᱧ ᱫᱚ ᱵᱟᱵᱚᱱ ᱢᱚᱴᱨᱟᱱᱤ ᱨᱳᱞ ᱮᱢ ᱞᱮᱠᱷᱟᱡ ᱜᱮ ᱦᱩᱭ ᱠᱚᱜᱼᱟ ᱪᱮ᱾ ᱟᱢ ᱛᱷᱚᱲᱟᱢ ᱡᱚᱢ ᱠᱮᱭᱟ ᱟᱨ ᱤᱧ ᱛᱷᱚᱲᱟᱧ ᱡᱚᱢ ᱠᱮᱭᱟ᱾ ᱨᱳᱞ ᱢᱟ ᱞᱟᱦᱟ ᱨᱮᱢ ᱡᱚᱢ ᱠᱟᱜᱼᱟ᱾ ᱪᱚᱯ ᱠᱷᱟᱹᱡᱟᱹᱲᱤ ᱦᱮᱱᱟᱜ ᱛᱟᱢᱟ? ᱡᱚᱢ ᱢᱮ᱾ ᱟᱢ ᱫᱚ ᱪᱮᱫ ᱮᱢ ᱢᱮᱱᱫᱟ? ᱚᱱᱟ ᱢᱚᱛᱚ ᱠᱤᱥᱤ᱾ ᱚᱱᱟ ᱪᱚᱯ ᱠᱷᱟᱹᱡᱟᱹᱲᱤ ᱦᱮᱱᱟᱜ ᱛᱚ ᱡᱚᱢ ᱢᱮ᱾ ᱪᱚᱯ ᱢᱮᱱᱟᱜ ᱯᱮᱭᱟ, ᱠᱷᱟᱹᱡᱟᱹᱲᱤ ᱦᱮᱱᱟᱜᱼᱟ᱾ ᱦᱚᱸ, ᱵᱟᱵᱟ ᱨᱮ᱾ ᱟᱨ ᱵᱟᱠᱷᱟᱱ ᱚᱱᱟ ᱦᱚᱸ ᱤᱧ ᱡᱚᱢᱟ᱾ ᱵᱟᱠᱷᱟᱱ ᱚᱱᱟ ᱦᱚᱸ ᱤᱧ ᱜᱤᱧ ᱡᱚᱢ ᱜᱚᱫ ᱠᱟᱜᱼᱟ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ, ᱩᱥᱟᱹᱨᱟ ᱩᱥᱟᱹᱨᱟ ᱛᱮ ᱞᱟᱭᱤᱠ ᱜᱚᱫ ᱛᱟᱵᱚᱱ ᱯᱮ᱾ ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ᱾ ᱤᱧ ᱫᱚ ᱟᱭᱢᱟ ᱫᱤᱱ ᱯᱚᱨᱮᱧ ᱨᱚᱲᱮᱫ ᱠᱟᱱ ᱛᱟᱵᱚᱱᱟ, ᱫᱤᱭᱮ ᱨᱚᱲ ᱠᱚ ᱢᱚᱱᱮ ᱦᱚᱧ ᱦᱤᱲᱤᱧ ᱪᱟᱵᱟ ᱠᱮᱫᱟᱹᱧ᱾ ᱵᱟᱝ ᱡᱩᱛᱩᱜ, ᱵᱟᱝ ᱡᱩᱛᱩᱜ ᱞᱮᱠᱟᱧ ᱟᱹᱭᱠᱟᱹᱣ ᱮᱫᱟ᱾ ᱡᱩᱛᱩᱜ ᱠᱟᱱ ᱛᱤᱧᱟᱹ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱭᱢᱟ ᱫᱤᱱ ᱯᱚᱨ ᱵᱟᱹᱧ ᱨᱚᱲ ᱠᱟᱜᱼᱟ ᱛᱚ, ᱟᱫᱚ ᱡᱩᱫᱟᱹ ᱧᱚᱜ ᱟᱹᱭᱠᱟᱹᱜ ᱠᱟᱱᱟ᱾ ᱡᱚᱞᱫᱤ ᱡᱚᱞᱫᱤ ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱞᱮ ᱫᱚ ᱠᱟᱹᱢᱤ ᱠᱟᱹᱢᱤ ᱛᱮ ᱟᱞᱮ ᱫᱚ ᱵᱩᱰᱷᱤ ᱪᱟᱵᱟᱭᱮᱱᱟ᱾ ᱵᱩᱰᱷᱤ ᱪᱟᱵᱟᱭᱮᱱᱟᱞᱮ, ᱦᱮᱸᱫᱮ ᱪᱟᱵᱟᱭᱮᱱᱟᱞᱮ ᱠᱟᱹᱢᱤ ᱠᱟᱹᱢᱤ ᱛᱮ᱾ ᱢᱤᱫ ᱫᱷᱟᱣ ᱡᱩᱫᱤ ᱢᱟᱴᱷ ᱨᱮᱢ ᱯᱷᱮᱰ ᱞᱮᱱᱠᱷᱟᱡ ᱪᱮᱫ ᱞᱮᱠᱟ ᱨᱩᱯ ᱠᱚ ᱧᱮᱞᱚᱜᱼᱟ᱾ ᱠᱟᱹᱢᱤ ᱛᱚ ᱦᱩᱭᱩᱜᱼᱟ, ᱵᱟᱢ ᱠᱟᱹᱢᱤ ᱞᱮᱠᱷᱟᱡ ᱡᱚᱢ ᱫᱚ ᱚᱠᱟᱨᱮᱢ ᱧᱟᱢᱟ? ᱠᱟᱹᱢᱤ ᱛᱚ ᱦᱩᱭᱩᱜ ᱜᱮᱭᱟ ᱥᱮ᱾ ᱟᱵᱚ ᱫᱚ ᱠᱟᱹᱢᱤ ᱡᱚᱢ ᱦᱚᱲ ᱠᱟᱱᱟ ᱵᱚᱱ, ᱵᱟᱵᱚᱱ ᱠᱟᱹᱢᱤ ᱞᱮᱠᱷᱟᱡ ᱡᱚᱢ ᱫᱚ ᱚᱠᱟ ᱨᱮᱵᱚᱱ ᱧᱟᱢᱟ? ᱡᱟᱹᱯᱤᱫ ᱠᱟᱢ᱾ ᱟᱴᱮ ᱫᱤᱵᱮᱱ, ᱡᱟᱹᱯᱤᱫᱟ ᱟᱴᱮ ᱫᱤᱵᱮᱱ᱾ ᱞᱟᱹᱭᱮᱫ ᱠᱟᱱ ᱛᱟᱦᱮᱱᱟᱭ, ᱦᱟᱱᱟ ᱯᱷᱳᱱ ᱴᱷᱤᱠ ᱞᱮᱱᱠᱷᱟᱱ ᱦᱟᱱᱟ ᱯᱷᱳᱱᱤᱧ ᱧᱮᱞ ᱜᱮᱭᱟ᱾ ᱦᱟᱱᱟ ᱯᱷᱳᱱ ᱴᱷᱤᱠ ᱞᱮᱱ, ᱦᱟᱱᱟ ᱯᱷᱳᱱ ᱪᱟᱨᱡᱽ ᱵᱟᱹᱭᱥᱟᱹᱣ ᱢᱮ ᱟᱨ ᱧᱮᱞ ᱢᱮ᱾ ᱪᱟᱨᱡᱽ ᱵᱟᱹᱭᱥᱟᱹᱣ ᱢᱮ, ᱡᱚᱛᱚ ᱴᱷᱤᱠᱚᱜᱼᱟ᱾ ᱪᱟᱨᱡᱽ ᱢᱟᱵᱚᱱ ᱵᱟᱹᱭᱥᱟᱹᱣ ᱠᱚᱜ 12 ᱫᱤᱱ᱾ 12 ᱫᱤᱱ? 12 ᱫᱤᱱ ᱪᱟᱨᱡᱽ ᱮᱢ ᱵᱟᱹᱭᱥᱟᱹᱣ ᱠᱟᱫᱟ? ᱟᱭᱢᱟ ᱫᱤᱱ ᱠᱷᱚᱡ ᱵᱚᱱ ᱵᱟᱹᱭᱥᱟᱹᱣ ᱠᱟᱜ᱾ ᱦᱮᱸ, ᱟᱭᱢᱟ ᱫᱤᱱ ᱠᱷᱚᱡ᱾ ᱡᱚᱢ ᱠᱮᱫ ᱠᱷᱟᱡ ᱵᱟᱭ ᱫᱩᱲᱩᱵ ᱫᱤᱧ ᱠᱟᱱᱟ᱾ ᱛᱟᱦᱞᱮ ᱟᱸᱜᱟᱜ ᱫᱟ ᱜᱟᱛᱮ ᱠᱚ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ, ᱡᱟᱜᱮ ᱟᱯᱮ ᱥᱟᱛᱮ ᱜᱚᱞᱯᱚ ᱦᱩᱭᱩᱜᱼᱟ᱾ ᱜᱚᱞᱯᱚ ᱞᱮᱠᱷᱟᱡ ᱦᱚᱸ ᱢᱮᱫ ᱵᱟᱝ ᱡᱟᱹᱯᱤᱫ ᱛᱟᱞᱮᱭᱟ᱾ ᱟᱨ ᱟᱞᱮ ᱢᱚᱛᱚ ᱫᱚ ᱨᱚᱲ ᱞᱮᱠᱷᱟᱡ ᱫᱚ ᱢᱮᱫ ᱡᱟᱹᱯᱤᱫ ᱛᱟᱞᱮᱭᱟ᱾ ᱱᱮᱛᱟᱨ ᱜᱤᱫᱽᱨᱟᱹ ᱯᱟᱲᱦᱟᱜ ᱵᱟᱭ ᱫᱩᱲᱩᱵᱼᱟ, ᱠᱷᱟᱹᱞᱤ ᱫᱟᱹᱲ ᱵᱟᱲᱟᱭᱟ ᱦᱟᱱᱛᱮ ᱱᱟᱛᱮ᱾ ᱵᱟᱹᱲᱤ ᱰᱟᱵᱟᱨ ᱥᱠᱩᱞ ᱨᱮ ᱵᱷᱟᱲᱟ ᱪᱷᱮᱞᱮ ᱠᱚ ᱢᱮᱛᱟᱧᱟ᱾ কবে এসেছিস? কবে এসেছিস? ᱦᱮᱸ᱾ ᱚᱱᱠᱟ ᱠᱚ ᱢᱮᱛᱟᱢᱟ? কবে এসেছিস? ᱚᱱᱠᱟ ᱞᱟᱹᱭᱟ, অনেক দিন পর এসেছিস। অনেক দিন পর ᱵᱟᱢ ᱪᱟᱞᱟᱜ ᱠᱟᱱᱟ ᱥᱠᱩᱞ ᱢᱮᱱᱛᱮ ᱪᱟᱞᱟᱜ ᱠᱟᱱᱟ, ᱚᱠᱟᱨᱮᱢ ᱛᱟᱦᱮᱱ ᱠᱟᱱᱟ ᱟᱢ? ᱦᱮᱸ? ᱚᱠᱟᱨᱮᱢ ᱛᱟᱦᱮᱱ ᱠᱟᱱᱟ ᱛᱟᱦᱞᱮ? ᱥᱠᱩᱞ ᱨᱮ ᱵᱟᱢ ᱛᱟᱦᱮᱱᱟ? ᱟᱹᱰᱤ ᱟᱸᱴ ᱫᱤᱠᱩ ᱦᱚᱲᱮ ᱵᱟᱰᱟᱭ ᱠᱟᱱ ᱛᱤᱧᱟᱹ, ᱚᱠᱟ ᱥᱮᱫ ᱛᱟᱦᱮᱱ ᱠᱟᱱ ᱛᱤᱧᱟᱹ, ᱟᱫᱚ ᱚᱱᱟᱛᱮ ᱠᱚ ᱢᱮᱛᱟᱭ ᱠᱟᱱᱟ ᱠᱚᱵᱮ ᱮᱥᱮᱪᱷᱤᱥ᱾ ᱛᱟᱦᱞᱮᱢ ᱛᱟᱦᱮᱱ ᱠᱟᱱᱟ ᱥᱮᱨ ᱥᱟᱛᱮ᱾ ᱵᱳᱭ ᱯᱮ ᱫᱚᱦᱚ ᱦᱚᱴᱚ ᱠᱟᱜ ᱠᱟᱱᱟ ᱟᱨ ᱦᱟᱱᱮ ᱪᱮᱬᱮ ᱛᱩᱱ ᱯᱮ ᱫᱟᱹᱲ ᱮᱫᱟ, ᱦᱮᱸ? ᱫᱟᱜ ᱨᱚᱰᱚᱡ ᱛᱟᱢ ᱞᱟᱹᱜᱤᱫ᱾ ᱤᱧ ᱵᱟᱝ, ᱦᱮᱸ, ᱵᱟᱝ᱾ ᱮᱠᱟᱞ ᱥᱮᱨ ᱥᱟᱛᱮᱢ ᱛᱟᱦᱮᱸ ᱠᱟᱱᱟ᱾ ᱛᱟᱦᱞᱮ ᱚᱱᱠᱟ ᱪᱮᱫᱟᱜ ᱢᱮᱛᱟᱢ ᱠᱟᱱᱟ, ᱠᱚᱵᱮ ᱮᱥᱮᱪᱷᱤᱥ? ᱪᱮᱫᱟᱜ ᱞᱟᱹᱭ ᱫᱟᱭ ᱚᱱᱠᱟ? ᱚᱱᱠᱟ? ᱪᱮᱫᱟᱜ ᱞᱟᱹᱭ ᱫᱟᱭ? ᱛᱟᱦᱞᱮ ᱟᱢ ᱵᱟᱢ ᱛᱟᱦᱮᱱᱟ, ᱥᱠᱩᱞ ᱨᱮᱜᱮ ᱵᱟᱢ ᱛᱟᱦᱮᱱᱟ? ᱫᱟᱹᱲ ᱵᱟᱲᱟᱭᱟᱠᱚ, ᱜᱟᱛᱮ ᱵᱟᱲᱟᱭᱟᱠᱚ ᱵᱟᱝ ᱥᱠᱩᱞ ᱨᱮᱫᱚ᱾ ᱵᱟᱢ ᱛᱟᱦᱮᱱᱟ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱤᱥ ᱵᱮᱱ ᱤᱫᱤ ᱦᱚᱴᱚ ᱠᱟᱜᱼᱟ? ᱤᱫᱤ ᱦᱚᱴᱚ ᱠᱟᱢᱟᱞᱤᱧ ᱦᱟᱸᱜ᱾ ᱟᱨ ᱛᱷᱚᱲᱟ ᱦᱟᱨᱟ ᱞᱮᱱ ᱢᱮ᱾ ᱦᱮᱸ? ᱟᱨ ᱛᱷᱚᱲᱟ ᱦᱟᱨᱟ ᱞᱮᱱ ᱢᱮ᱾ ᱟᱨ ᱛᱷᱚᱲᱟ᱾ ᱛᱤᱦᱤᱧ ᱜᱟᱯᱟ ᱠᱷᱚᱱ ᱜᱮ ᱤᱫᱤ ᱦᱚᱴᱚ ᱠᱟᱭ ᱦᱩᱭ ᱱᱩᱭ ᱫᱚ ᱱᱤᱛ ᱫᱚ᱾ ᱛᱤᱦᱤᱧ ᱜᱟᱯᱟ ᱪᱮᱫ ᱥᱚᱢᱚᱭ ᱠᱚ ᱵᱷᱚᱨᱛᱤ ᱠᱚ, ᱤᱧ ᱦᱚᱸ ᱵᱟᱹᱧ ᱵᱟᱲᱟᱭᱟ᱾ ᱵᱷᱚᱨᱛᱤ ᱴᱟᱭᱤᱢ ᱧᱮᱞ ᱦᱩᱭᱩᱜᱼᱟ᱾ ᱪᱤᱨᱚᱫᱤᱱ ᱞᱮᱠᱟ ᱜᱮ ᱛᱟᱦᱮᱸ ᱫᱟᱲᱮᱭᱟᱜᱼᱟ ᱚᱱᱛᱮ ᱨᱮᱜᱮ᱾ ᱵᱩᱫ ᱵᱩᱫ ᱨᱮ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ, ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱤᱧ ᱫᱚ ᱟᱯᱮ ᱥᱟᱛᱮ ᱜᱚᱞᱯᱚ ᱞᱟᱹᱜᱤᱫ ᱤᱧ ᱫᱩᱲᱩᱵ ᱠᱟᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱪᱚᱜ ᱢᱮ, ᱪᱚᱜ ᱢᱮ, ᱢᱚᱡᱽ ᱛᱮ ᱫᱩᱲᱩᱵ ᱢᱮ ᱫᱩ᱾ ᱢᱚᱡᱽ ᱛᱮ ᱫᱩᱲᱩᱵ ᱢᱮ ᱫᱩ᱾ ᱦᱳᱭ᱾ ᱮ, ᱥᱮᱨᱮᱧ ᱢᱮᱥᱮ, ᱥᱮ ᱤᱭᱟᱹ, ᱪᱮᱫ ᱠᱟ, ᱫᱷᱟᱹᱨᱛᱤ ᱨᱮ ᱪᱮᱫ ᱦᱚᱸ ᱵᱟᱹᱱᱩᱜ, ᱥᱟᱜᱟᱲ ᱪᱟᱠᱟ᱾ ᱚᱱᱠᱟ? ᱤᱧ? ᱢᱟ ᱥᱮᱨᱮᱧ ᱢᱮ᱾ ᱨᱮᱞ ᱜᱟᱹᱰᱤ ᱨᱮ ᱪᱮᱫ ᱦᱚᱸ ᱵᱟᱹᱱᱩᱜ᱾ ᱨᱮᱞ ᱜᱟᱹᱰᱤ ᱨᱮ᱾ ᱨᱮᱞ ᱜᱟᱹᱰᱤ ᱨᱮ᱾ ᱞᱟᱹᱭ ᱢᱮ᱾ ᱢᱟ ᱥᱮᱨᱮᱧ ᱢᱮ ᱟᱢ᱾ ᱨᱮᱞ ᱜᱟᱹᱰᱤ ᱨᱮ ᱪᱮᱫ ᱦᱚᱸ ᱵᱟᱹᱱᱩᱜ, ᱥᱟᱜᱟᱲ ᱪᱟᱠᱟ᱾ ᱴᱟᱭᱟᱨ ᱵᱟᱹᱱᱩᱜ᱾ ᱥᱟᱜᱟᱲ ᱪᱟᱠᱟ ᱴᱟᱭᱟᱨ ᱵᱟᱹᱱᱩᱜ᱾ ᱠᱚᱲᱟ ᱠᱩᱲᱤ ᱨᱚᱲ ᱵᱟᱞᱟ᱾ ᱠᱚᱲᱟ ᱠᱩᱲᱤ ᱨᱚᱲ ᱵᱟᱞᱟ᱾ ᱟᱢ ᱞᱟᱹᱭ ᱢᱮ᱾ ᱦᱮᱸ, ᱟᱢ ᱥᱮᱨᱮᱧ ᱫᱚ ᱟᱢ ᱞᱟᱹᱭ ᱢᱮ᱾ ᱞᱟᱹᱭ ᱢᱮ᱾ ᱥᱮ ᱵᱟᱡᱩ᱾ ᱟᱢ ᱵᱟᱵᱟ᱾ ᱨᱮᱞ ᱜᱟᱹᱰᱤ ᱨᱮ ᱪᱮᱱ ᱵᱟᱹᱱᱩᱜ, ᱴᱟᱭᱟᱨ, ᱥᱟᱜᱟᱲ ᱪᱟᱠᱟ ᱴᱟᱭᱟᱨ ᱵᱟᱹᱱᱩᱜ᱾ ᱪᱟᱞᱟᱜ ᱢᱮ᱾ ᱤᱧ ᱫᱩᱲᱩᱵ ᱞᱟᱸᱜᱟᱭᱮᱱᱟ ᱤᱧ᱾ ᱴᱟᱭᱟᱨ ᱪᱟᱠᱟ, ᱥᱟᱜᱟᱲ ᱪᱟᱠᱟ ᱴᱟᱭᱟᱨ ᱵᱟᱹᱱᱩᱜ᱾ ᱤᱧ ᱫᱩᱲᱩᱵ ᱞᱟᱸᱜᱟᱭᱮᱱᱟ᱾ ᱴᱟᱭᱟᱨ ᱪᱟᱠᱟ ᱴᱟᱭᱟᱨ ᱵᱟᱹᱱᱩᱜ, ᱥᱟᱜᱟᱲ ᱪᱟᱠᱟ ᱴᱟᱭᱟᱨ ᱵᱟᱹᱱᱩᱜ᱾ ᱤᱧ ᱫᱚ ᱱᱚᱰᱮ᱾ ᱠᱟᱴᱟ ᱧᱮᱞ ᱛᱟᱢ ᱥᱮ, ᱠᱟᱴᱟ ᱪᱮᱫ ᱞᱮᱠᱟ ᱧᱮᱞᱚᱜ ᱠᱟᱱ ᱛᱟᱢᱟ? ᱵᱟᱹᱧ ᱧᱮᱞᱚᱜ ᱠᱟᱱ ᱛᱤᱧᱟ᱾ ᱚᱠᱚᱭᱴᱟᱜ ᱠᱚᱢᱮᱱᱴ ᱠᱟᱜ ᱛᱟᱵᱚᱱᱟ? ᱥᱩᱨᱡᱚᱱ ᱵᱮᱥᱨᱟ᱾ ᱥᱩᱨᱡᱚᱱ? ᱦᱮᱸ, ᱥᱩᱨᱡᱚᱱ ᱵᱮᱥᱨᱟ, ᱡᱚᱦᱟᱨ ᱜᱮ, ᱦᱟᱭ᱾ ᱥᱩᱨᱡᱚᱱ᱾ ᱟᱨ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱪᱮᱫ ᱞᱮᱠᱟ ᱢᱮᱱᱟᱜ ᱟᱠᱟᱫ ᱢᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱥᱩᱨᱡᱚᱱ᱾ ᱟᱵᱟᱨ ᱟᱞᱚᱢ ᱵᱚᱫᱢᱟᱥᱟ ᱱᱚᱰᱮ, ᱵᱟᱝ ᱫᱟᱞ ᱢᱮᱭᱟ ᱦᱟᱸᱜ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ᱾ ᱥᱩᱨᱡᱚᱱ ᱵᱮᱥᱨᱟ, ᱡᱚᱦᱟᱨ ᱜᱮ ᱵᱚᱭᱦᱟ, ᱠᱚᱢᱮᱱᱴ ᱜᱚᱫ ᱛᱟᱵᱚᱱ ᱢᱮ᱾ ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱞᱮ ᱥᱮᱫ ᱫᱚ ᱟᱹᱰᱤ ᱡᱟᱹᱥᱛᱤ ᱜᱮ ᱨᱮᱭᱟᱲ ᱠᱟᱱᱟ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱥᱩᱨᱡᱚᱱ ᱵᱮᱥᱨᱟ? ᱠᱚᱢᱮᱱᱴ ᱜᱚᱫ ᱛᱟᱵᱚᱱ ᱢᱮ ᱡᱚᱞᱫᱤ ᱡᱚᱞᱫᱤ᱾ ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱦᱮᱸ, ᱫᱩᱲᱩᱵ ᱜᱮ ᱠᱷᱟᱹᱞᱤ ᱢᱮᱫ ᱜᱮ ᱵᱟᱝ ᱛᱟᱦᱮᱱ ᱠᱟᱱ ᱛᱤᱧᱟ᱾ ᱪᱮᱫ ᱪᱤᱠᱟᱹ? ᱠᱳᱞᱠᱟᱛᱟ ᱦᱟᱣᱲᱟ ᱵᱨᱤᱡᱽ ᱠᱚ ᱥᱮᱨᱮᱧᱟ᱾ ᱦᱮᱸ? ᱥᱮᱨᱮᱧ ᱢᱮᱥᱮ᱾ ᱦᱮᱸ? ᱞᱟᱹᱭ, ᱥᱮᱨᱮᱧ, ᱦᱮᱸ, ᱞᱟᱹᱭ᱾ ᱞᱟᱹᱭ᱾ ᱞᱟᱡᱟᱜ ᱠᱟᱱᱟᱭ᱾ ᱞᱟᱡᱟᱜ ᱠᱟᱱᱟᱭ᱾ ᱞᱟᱡᱟᱜ᱾ ᱠᱳᱞᱠᱟᱛᱟ ᱦᱟᱣᱲᱟ ᱵᱨᱤᱡᱽ᱾ ᱢᱚᱡᱽ ᱛᱮ ᱥᱮᱨᱮᱧ ᱢᱮ᱾ ᱮᱵᱟᱨ ᱟᱢ ᱱᱚᱰᱮ ᱫᱩᱲᱩᱵ ᱛᱚᱵᱮ ᱥᱮᱨᱮᱧᱟ᱾ ᱟᱢ ᱵᱟᱝ ᱥᱮᱨᱮᱧᱟ᱾ ᱟᱞᱚᱢ ᱨᱩᱭᱟ, ᱪᱮᱫ ᱢᱮᱛᱟᱢ ᱠᱟᱱᱟ ᱟᱸᱡᱚᱢ ᱢᱮ᱾ ᱠᱳᱞᱠᱟᱛᱟ ᱦᱟᱣᱲᱟ ᱵᱨᱤᱡᱽ ᱢᱟᱥᱮ ᱜᱤᱫᱟᱹ ᱫᱚᱱ ᱢᱮ, ᱢᱟᱥᱮ ᱜᱤᱫᱟᱹ ᱫᱚᱱ ᱢᱮ, ᱞᱩᱠᱷ ᱢᱤᱭᱟᱹᱧ ᱥᱟᱭᱠᱮᱞ ᱨᱮ ᱢᱚᱱ ᱢᱟᱱᱩ, ᱵᱟᱭᱤᱠ ᱨᱮ ᱥᱩᱱᱩᱢ ᱢᱚᱱᱤ, ᱠᱩᱲᱤ ᱠᱚᱣᱟᱜ ᱨᱚᱲ ᱞᱟᱸᱫᱟ, ᱠᱩᱲᱤ ᱠᱚᱣᱟᱜ ᱨᱚᱲ ᱞᱟᱸᱫᱟ, ᱞᱟᱭᱥᱮᱱᱥ ᱵᱟᱹᱱᱩᱜ᱾ ᱵᱟᱰᱟᱭ ᱠᱟᱱ ᱛᱟᱞᱮᱭᱟ ᱥᱮᱨᱮᱧ᱾ ᱯᱟᱲᱦᱟᱜ ᱥᱚᱢᱚᱭ ᱫᱚ ᱵᱟᱭ ᱫᱟᱲᱮᱭᱟᱜ ᱛᱟᱞᱮᱭᱟ, ᱟᱨ ᱥᱮᱨᱮᱧ ᱥᱚᱢᱚᱭ ᱫᱚ ᱥᱮᱨᱮᱧᱮᱫ ᱠᱟᱱ᱾ ᱛᱷᱚᱲᱟ ᱜᱚᱡᱮ ᱠᱟᱛᱮ ᱢᱟᱥᱮ, ᱜᱚᱡᱮ ᱠᱟᱛᱮ ᱢᱟᱥᱮ ᱥᱤᱴ᱾ ᱦᱤᱲᱤᱧ ᱠᱮᱫᱟᱭ, ᱪᱮᱫ ᱞᱮᱠᱟᱭ ᱥᱮᱨᱮᱧᱟ ᱵᱟᱭ ᱥᱮᱨᱮᱧᱟ ᱵᱩᱡᱷᱟᱹᱣ ᱵᱟᱭ ᱧᱟᱢ ᱫᱟᱭ᱾ ᱫᱮᱲᱤᱝ ᱵᱤᱲᱤᱝ ᱥᱮᱛᱟ ᱫᱮᱲᱤᱝ᱾ ᱦᱮᱭ! ᱡᱚᱞᱫᱤ ᱡᱚᱞᱫᱤ ᱠᱚᱢᱮᱱᱴ ᱠᱚᱨ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱟᱵᱟᱨ ᱨᱚᱲ ᱫᱟᱢ ᱪᱮᱫ ᱫᱟᱞ ᱛᱟᱹᱛᱷᱤᱨ ᱱᱟᱢ? ᱟᱨ ᱪᱮᱫ ᱞᱮᱠᱟ ᱦᱮᱱᱟᱜ ᱟᱠᱟᱫ ᱯᱮᱭᱟ? ᱠᱚᱢᱮᱱᱴ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱞᱮᱠᱟ ᱟᱯᱮ ᱥᱮᱫ ᱪᱮᱫ ᱞᱮᱠᱟ ᱨᱮᱭᱟᱲ ᱠᱟᱱᱟ ᱥᱮ ᱵᱟᱝ? ᱠᱚᱢᱮᱱᱴ ᱞᱟᱹᱭ ᱛᱟᱵᱚᱱ ᱯᱮ᱾ ᱤᱧ ᱢᱮᱛᱟ ᱞᱮ ᱢᱮᱜᱮ ᱛᱟᱭ ᱡᱟᱹᱯᱤᱫ ᱢᱮ᱾ तेरे तेरे लिए मुसाफिर जोड़ा, हाँ, हाँ। टक, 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 टक। ᱯᱮᱪᱷᱚᱱ ᱯᱮᱪᱷᱚᱱ ᱯᱟᱸᱡᱟ ᱢᱮ ᱰᱤᱭᱟᱨ ᱰᱟᱨᱞᱤᱝ, ᱚᱱᱮ ᱤᱧᱟᱹᱜ ᱠᱚᱲᱟᱢ ᱨᱮ ᱥᱟᱢᱯᱤᱝ᱾ ᱯᱮᱪᱷᱚᱱ ᱯᱮᱪᱷᱚᱱ ᱯᱟᱸᱡᱟ ᱢᱮ ᱰᱤᱭᱟᱨ ᱰᱟᱨᱞᱤᱝ, ᱚᱱᱮ ᱤᱧᱟᱹᱜ ᱠᱚᱲᱟᱢ ᱨᱮ ᱥᱟᱢᱯᱤᱝ᱾ ᱟᱭᱟᱜ ᱠᱚᱲᱟᱢ ᱨᱮ ᱢᱚᱱᱮ, ᱤᱧᱟᱹᱜ ᱠᱚᱲᱟᱢ ᱨᱮ᱾ ᱥᱮᱨᱮᱧ ᱫᱟᱭ᱾ ᱪᱩᱢᱢᱟ ᱤᱢᱟᱹᱧ ᱢᱮ ᱢᱚᱱᱟ ᱰᱟᱨᱞᱤᱝ᱾ ᱠᱚᱲᱟ ᱠᱟᱡᱟᱠ ᱥᱮᱨᱮᱧ ᱵᱟᱰᱟᱭ ᱠᱟᱱ ᱛᱤᱧᱟᱹ᱾ ᱟᱨ ᱠᱚᱢᱮᱱᱴ ᱟᱭ ᱯᱮ, ᱚᱱᱟ ᱞᱟᱹᱜᱤᱫ ᱫᱚ ᱠᱚᱢᱮᱱᱴ ᱟᱭ ᱯᱮ, ᱠᱟᱡᱟᱠ ᱥᱮᱨᱮᱧ ᱵᱟᱰᱟᱭ ᱠᱟᱱ ᱛᱤᱧᱟᱹ ᱩᱱᱤ ᱠᱚᱲᱟ ᱛᱤᱧ ᱫᱚ᱾ ᱩᱱᱤ ᱥᱮᱨᱮᱧ ᱯᱟᱹᱴᱤ ᱨᱮᱞᱮ ᱯᱩᱨᱟᱣ ᱠᱟᱭᱟ ᱦᱟᱸᱜ᱾ ᱚᱸᱰᱮ ᱦᱟᱭ ᱠᱚ ᱚᱞ ᱠᱟᱜ, ᱚᱱᱟᱛᱮ ᱦᱟᱭ ᱫᱟᱹᱧ᱾ ᱡᱚᱢ ᱫᱟᱹᱧ᱾ ᱪᱮᱫ ᱵᱚᱱ ᱡᱚᱢᱟ? ᱫᱟᱠᱟᱧ ᱡᱚᱢᱟ᱾ ᱪᱚᱯ ᱢᱩᱲᱤ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱪᱮᱫ ᱞᱮᱠᱟ ᱦᱮᱱᱟᱜ ᱠᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱨ ᱟᱯᱮ ᱥᱮᱫ ᱫᱚ ᱠᱟᱹᱢᱤ ᱠᱚᱫᱚ ᱦᱩᱭ ᱵᱟᱲᱟᱭᱮᱱᱟ ᱥᱮ ᱵᱟᱝ ᱠᱚᱢᱮᱱᱴ ᱨᱮ ᱞᱟᱹᱭ ᱛᱟᱵᱚᱱ ᱯᱮ᱾ ᱪᱟᱵᱟ ᱵᱟᱲᱟ ᱠᱮᱫᱟ ᱥᱮ ᱛᱤᱥ ᱵᱟᱝ ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱫᱚ ᱪᱟᱞᱟᱜ ᱠᱟᱱ ᱜᱮᱭᱟ ᱮᱠᱷᱚᱱᱳ ᱠᱟᱹᱢᱤ᱾ ᱠᱟᱹᱢᱤ ᱡᱟᱞᱟ ᱨᱮ ᱥᱮᱨᱚᱠᱚᱢ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱᱟ, ᱟᱲᱟᱜ ᱦᱚᱸ ᱵᱟᱹᱞᱤᱧ ᱟᱲᱟᱜ ᱫᱟᱲᱮᱭᱟᱜ ᱠᱟᱱᱟ᱾ ᱮᱭ᱾ ᱦᱟᱭ ᱠᱚᱢ, ᱦᱟᱭ ᱠᱚᱢ, ᱦᱟᱭ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ ᱩᱥᱟᱹᱨᱟ ᱩᱥᱟᱹᱨᱟ ᱛᱮ᱾ ᱤᱧ ᱪᱟᱞᱟᱜᱼᱟ᱾ ᱟᱢᱟᱜ ᱪᱟᱠᱟ᱾ ᱪᱟᱞᱟᱜ ᱠᱟᱱ ᱥᱮ ᱵᱟᱱᱟᱨ ᱪᱟᱠᱟ ᱢᱮᱥᱮ ᱯᱟᱸᱪ ᱠᱟᱠᱟ ᱥᱮ ᱪᱟᱠᱟ? ᱠᱟᱠᱟ ᱥᱮ ᱪᱟᱠᱟ? ᱠᱟᱠᱟᱭ ᱞᱟᱹᱭᱫᱟ᱾ ᱠᱟᱠᱟᱭ ᱞᱟᱹᱭᱫᱟ᱾ ᱪᱟᱠᱟᱭ ᱞᱟᱹᱭᱫᱟ᱾ ᱠᱟᱠᱟ᱾ ᱛᱟᱦᱞᱮ ᱪᱮᱫ ᱠᱚ ᱞᱟᱹᱭᱟ? ᱟᱹᱜᱩ ᱠᱚᱣᱟ ᱪᱟᱞᱟᱜ ᱛᱟᱢ ᱟᱢᱟᱜ ᱵᱟ ᱥᱟᱦᱮᱵ ᱠᱟᱱᱟᱭ ᱩᱱᱤ, ᱤᱭᱟᱹ ᱜᱮ ᱠᱟᱱᱟ᱾ ᱥᱟᱦᱮᱵ ᱠᱟᱱᱟᱭ᱾ ᱦᱮᱸ, ᱵᱟᱭ ᱧᱮᱞ ᱠᱟᱱᱟ᱾ ᱥᱚᱢᱱᱟᱛᱷ ᱢᱩᱨᱢᱩ᱾ ᱥᱳᱢᱱᱟᱛᱷ ᱢᱩᱨᱢᱩ ᱟᱨ ᱥᱟᱦᱮᱵ ᱠᱚᱲᱟ, ᱪᱮᱫ ᱮᱢ ᱪᱤᱠᱟᱹᱭᱮᱫᱟ? ᱧᱮᱞ ᱠᱟᱱᱟ, কি করছো বৌদি? দেখতে পাচ্ছেন না, যা, যা। ᱥᱟᱦᱮᱵ, ᱪᱮᱫ ᱮᱢ ᱪᱤᱠᱟᱹᱭᱮᱫᱟ? ᱠᱚᱢᱮᱱᱴ ᱨᱮ ᱛᱟᱵᱚᱱ ᱢᱮ, ᱪᱮᱫ ᱮᱢ ᱪᱤᱠᱟᱹ ᱵᱟᱲᱟᱭᱮᱫ ᱠᱟᱱ ᱛᱟᱵᱚᱱᱟ? ᱦᱮᱸ, ᱞᱟᱭᱤᱵᱷ ᱨᱮᱢ ᱦᱮᱡ ᱠᱟᱱᱟ ᱛᱚ? ᱦᱮᱸ, ᱠᱚᱢᱮᱱᱴ ᱜᱚᱞ ᱢᱮ᱾ ᱟᱨ ᱛᱤᱦᱤᱧ ᱫᱚ ᱧᱤᱫᱟᱹ ᱵᱮᱲᱟ ᱞᱟᱭᱤᱵᱷ ᱨᱮᱞᱤᱧ ᱦᱮᱡ ᱠᱟᱱᱟ ᱛᱚ᱾ ᱟᱨ ᱥᱳᱢᱱᱟᱛᱷ ᱢᱩᱨᱢᱩᱭ ᱠᱚᱢᱮᱱᱴ ᱮᱫ ᱠᱟᱱ ᱛᱟᱵᱚᱱᱟᱭ᱾ ᱪᱮᱫ ᱪᱤᱠᱟᱹ ᱦᱩᱭᱩᱜ ᱠᱟᱱᱟ? সাহেব কেমন আছেন? সাহেব কেমন আছেন? ᱢᱟ, ᱤᱧᱨᱮᱱ ᱠᱚᱲᱟ ᱩᱛᱛᱚᱨᱮ ᱮᱢᱟᱢ ᱠᱟᱱᱟ, কেমন আছেন বলো? ᱠᱩᱞᱤᱭᱟᱭ ᱢᱮᱭᱟᱭ, ᱵᱟᱥ ᱞᱟᱹᱭᱟᱭ ᱢᱮ ᱪᱮᱫ ᱞᱮᱠᱟ ᱦᱮᱱᱟᱜ ᱠᱟᱜ ᱢᱮᱭᱟ᱾ ᱚ, ᱢᱮᱛᱟᱭ ᱵᱟᱝ ᱫᱚ ᱥᱤ᱾ ᱢᱚᱡᱽ ᱜᱮ ᱦᱮᱱᱟᱭ ᱠᱟᱫᱮ ᱞᱟᱹᱭ ᱫᱟᱭ᱾ ভাত খেলি? ᱫᱟᱠᱟ ᱡᱚᱢ ᱠᱚᱨᱞᱤ ᱵᱚᱞᱪᱷᱮ, ᱫᱟᱠᱟ ᱡᱚᱢ ᱠᱚᱨᱞᱤ? ᱫᱮ, ᱫᱟᱠᱟ ᱡᱚᱢ ᱠᱚᱨ ᱫᱚ᱾ কি তরকারি? কি তরকারি? জি, জি। মাংস? আচ্ছা। সে খাসি। ᱢᱮᱛᱟᱭ᱾ ᱪᱮᱫ ᱮᱢ ᱪᱤᱠᱟᱹᱭᱮᱫᱟ? ᱤᱝᱨᱮᱡᱤ ᱛᱮᱢ ᱠᱚᱢᱮᱱᱴ ᱮᱫᱟ ᱥᱮ ᱪᱮᱫ ᱞᱟᱹᱲᱦᱟᱹᱭ ᱛᱟᱢ ᱠᱟᱱᱟ? ᱤᱝᱨᱮᱡᱤ ᱛᱮᱢ ᱠᱚᱢᱮᱱᱴ ᱠᱟᱱᱟ, ᱵᱟᱹᱧ ᱞᱟᱹᱲᱦᱟᱹᱭ ᱛᱟᱢ ᱠᱟᱱᱟ᱾ ᱵᱟᱝᱞᱟ᱾ ᱚᱠᱚᱭ ᱢᱩᱨᱢᱩ? ᱞᱟᱹᱭ ᱢᱮ᱾ ᱢᱟᱨᱟᱢᱵᱟ ᱠᱟᱱᱟᱭ᱾ ᱦᱮᱸ? ᱢᱟᱨᱟᱢᱵᱟ ᱠᱟᱱᱟᱭ᱾ ᱚᱠᱚᱭ ᱢᱟᱨᱟᱢᱵᱟ? ᱥᱟᱦᱮᱵ ᱢᱟᱨᱟᱢᱵᱟ ᱠᱟᱱᱟᱭ᱾ ᱦᱮᱸ ᱵᱟ? ᱦᱮᱸ, ᱦᱮᱸ᱾ ᱟᱨ ᱤᱭᱟᱹ ᱢᱟᱨᱟᱢᱵᱟ ᱠᱟᱱᱟᱭ᱾ ᱚᱠᱚᱭ ᱢᱟᱨᱟᱢᱵᱟ? ᱩᱱᱤ ᱫᱤᱠᱩ ᱛᱮ᱾ ᱫᱤᱠᱩ ᱛᱮ, ᱩᱱᱤ ᱛᱮ ᱞᱟᱹᱭᱟᱢ ᱠᱟᱱᱟ, ᱫᱤᱠᱩ ᱛᱮ ᱞᱟᱹᱭᱟᱢ ᱠᱟᱱᱟ᱾ ᱟᱨ ᱢᱤᱫᱴᱮᱱ ᱧᱩᱛᱩᱢ ᱛᱟᱭ ᱢᱩᱨᱢᱩ᱾ ᱪᱮᱫ ᱢᱩᱨᱢᱩ ᱛᱟᱭ? ᱚᱱᱟᱢ ᱞᱟᱹᱭ ᱠᱮᱫ, ᱥᱚᱯᱚᱱ ᱥᱮ ᱪᱮᱫ ᱞᱮᱠᱟ? ᱚᱱᱟ ᱵᱟᱢ ᱫᱤᱥᱟᱹᱭᱮᱫᱟ ᱛᱟᱦᱞᱮ, ᱚᱱᱟ ᱛᱮᱜᱮ ᱛᱚ ᱯᱟᱲᱦᱟᱜ ᱫᱚᱠᱚ ᱯᱟᱲᱦᱟᱜᱼᱟ᱾ ᱵᱟᱢ ᱯᱟᱲᱦᱟᱣ ᱞᱮᱱᱠᱷᱟᱱ ᱫᱚ ᱵᱟᱢ ᱫᱤᱥᱟᱹᱭ ᱛᱟᱠᱚᱣᱟ᱾ ᱮ, ᱟᱹᱰᱤ ᱥᱟᱺᱜᱤᱧ ᱨᱮᱱ ᱦᱚᱲ ᱠᱟᱱ ᱜᱮᱭᱟᱢ ᱛᱚ, ᱨᱮᱭᱟᱲᱮᱫ ᱢᱮᱭᱟ ᱥᱮ ᱵᱟᱝ? ᱟᱯᱮ ᱥᱮᱫ ᱨᱮᱭᱟᱲ ᱠᱟᱱᱟ ᱥᱮ ᱵᱟᱝ? ᱟᱞᱮ ᱥᱮᱫ ᱫᱚ ᱵᱟᱝ ᱨᱮᱭᱟᱲ ᱠᱟᱱᱟ᱾ ᱟᱪᱪᱷᱟ᱾ ᱥᱚᱢᱱᱟᱛ, ᱪᱮᱫ ᱪᱚᱢ ᱚᱞ ᱠᱟᱜ ᱵᱟᱹᱧ ᱧᱮᱞ ᱴᱷᱤᱠᱮᱫ ᱠᱟᱱ ᱛᱟᱢᱟ᱾ ᱥᱚᱱᱢᱟᱛ, ᱥᱚᱱᱢᱟᱛ ᱥᱮ ᱥᱚᱱᱢᱟᱛ? ᱥᱚᱱᱢᱟᱛ, ᱥᱚᱱᱢᱟᱛ, ᱥᱚᱱᱢᱟᱛ ᱛᱟᱢ᱾ ᱥᱚᱱᱢᱟᱛ, ᱥᱚᱱᱢᱟᱛ ᱛᱷᱟᱱ᱾ ᱢᱟ ᱨᱤᱯᱞᱟᱭ ᱵᱟᱹᱧ ᱮᱢ ᱫᱟᱲᱮᱭᱟᱜ ᱛᱟᱢᱟ, ᱟᱹᱰᱤ ᱡᱟᱹᱥᱛᱤ ᱜᱮ ᱪᱟᱞᱟᱣ ᱛᱟᱢᱟ᱾ ᱟᱨ ᱨᱚᱲ ᱨᱚᱲ ᱛᱮ ᱢᱚᱪᱟ ᱨᱚᱦᱚᱲ ᱪᱟᱵᱟᱭᱮᱱ ᱛᱤᱧᱟᱹ᱾ ᱫᱟᱜ ᱨᱮᱧ ᱧᱩ ᱠᱟᱜ ᱜᱮ᱾ ᱫᱩᱲᱩᱵ ᱠᱟᱱᱟ ᱵᱟᱝ? ᱱᱟᱛᱮ ᱟᱢᱮ ᱜᱤᱛᱤᱡᱼᱟ᱾ ᱦᱳᱭ, ᱨᱚᱲᱟᱜ ᱠᱟᱱᱟ ᱧᱮᱞ ᱢᱮ᱾ ᱱᱟᱛᱮ ᱟᱢᱮ ᱜᱤᱛᱤᱡᱼᱟ᱾ ᱧᱮᱞ ᱢᱮ᱾ ᱟᱫᱚ ᱵᱟᱝ ᱪᱤᱠᱟᱹᱜᱼᱟ? ᱪᱟᱞᱟᱜ ᱠᱟᱱᱟ᱾ ᱢᱟᱱᱮ ᱢᱟᱸᱫᱟ ᱠᱚ ᱧᱟᱢ ᱠᱟᱜ ᱞᱮᱭᱟ ᱡᱟᱹᱥᱛᱤ ᱜᱮ, ᱞᱚᱞᱚ ᱫᱟᱜ ᱧᱩ ᱦᱩᱭᱩᱜ ᱠᱟᱱᱟ᱾ ᱟᱨ ᱟᱯᱮ ᱥᱮᱫ ᱪᱮᱫ ᱞᱮᱠᱟ, ᱨᱮᱭᱟᱲ ᱠᱟᱱᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱨ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱨ ᱢᱩᱪᱟᱹᱫ ᱵᱮᱲᱟ ᱨᱮᱜᱮ ᱯᱮ ᱦᱮᱡ ᱮᱱ, ᱢᱟᱱᱮ ᱦᱮᱡ ᱮᱱᱟ ᱵᱮᱱ ᱢᱩᱪᱟᱹᱫ ᱵᱮᱲᱟ ᱨᱮᱜᱮ, ᱥᱚᱢᱱᱟᱛᱷ ᱢᱩᱨᱢᱩ ᱟᱨ ᱥᱟᱦᱮᱵ ᱠᱚᱲᱟ᱾ ᱢᱩᱪᱟᱹᱫ ᱵᱮᱲᱟ ᱨᱮᱜᱮ ᱵᱮᱱ ᱦᱮᱡ ᱮᱱᱟ᱾ ᱟᱨ ᱟᱹᱰᱤ ᱜᱷᱟᱹᱲᱤᱡ ᱞᱟᱭᱤᱵᱷ ᱨᱮᱞᱤᱧ ᱦᱮᱡ ᱦᱩᱭ ᱠᱟᱱᱟ᱾ ᱟᱨ ᱦᱟᱭ ᱥᱚᱢᱱᱟᱛᱷ, ᱦᱟᱭ᱾ ᱟᱨ ᱪᱮᱫ ᱞᱮᱠᱟ ᱦᱮᱱᱟᱜ ᱟᱠᱟᱫ ᱢᱮᱭᱟ, ᱠᱚᱢᱮᱱᱴ ᱨᱮ ᱞᱟᱹᱭ ᱛᱟᱵᱚᱱ ᱢᱮ᱾ ᱟᱨ ᱱᱤᱛᱚᱜ ᱫᱚ ᱢᱩᱪᱟᱹᱫ ᱞᱟᱹᱜᱤᱫ ᱤᱧ ᱦᱮᱡ ᱥᱩᱨ ᱮᱱᱟ᱾ ᱟᱨ ᱱᱤᱛᱚᱜ ᱢᱩᱪᱟᱹᱫ ᱵᱮᱲᱟ ᱨᱮᱜᱮ ᱞᱮ ᱦᱮᱡ ᱠᱟᱱᱟ᱾ ᱟᱨ ᱪᱮᱫ ᱠᱚᱯᱮ ᱪᱤᱠᱟᱹ ᱵᱟᱲᱟᱭᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱪᱮᱫᱟᱜ ᱪᱮ ᱱᱤᱛᱚᱜ ᱫᱚ ᱜᱤᱫᱽᱨᱟᱹᱭ ᱟᱹᱲᱤᱥᱚᱜ ᱠᱟᱱ ᱛᱤᱧᱟᱹ, ᱱᱩᱭ ᱦᱚᱸ ᱡᱟᱹᱯᱤᱫ ᱞᱟᱹᱜᱤᱫ ᱮ, ᱟᱴᱮᱫ ᱟᱭ ᱦᱩᱭᱩᱜᱼᱟ᱾ ᱦᱮᱸ? ᱵᱟᱹᱧ ᱪᱤᱠᱟᱹᱭᱟ᱾ ᱪᱤᱠᱟᱹ ᱦᱟᱹᱥᱩᱭᱮᱫ ᱢᱮᱭᱟ ᱫᱚ? ᱪᱤᱠᱟᱹ ᱢᱤᱛᱠᱤᱨ ᱮᱱᱟ? ᱢᱟᱸᱫᱟ ᱛᱮ ᱦᱟᱹᱥᱩᱭᱮᱫᱮ ᱠᱟᱱᱟ, ᱱᱟ ᱢᱮᱫ ᱦᱟᱹᱥᱩᱭᱮᱫᱮ ᱠᱟᱱᱟ᱾ ᱤᱱᱟᱹ ᱫᱚ ᱴᱷᱤᱠ ᱜᱮ ᱛᱟᱦᱮᱸ ᱠᱟᱱᱟ, ᱱᱤᱛᱚᱜ ᱫᱚ ᱢᱟᱸᱫᱟ ᱛᱮ ᱢᱮᱫ ᱦᱟᱹᱥᱩ ᱧᱟᱢ ᱠᱮᱫᱮᱭᱟ᱾ ᱤᱱᱟᱹ ᱫᱚ ᱴᱷᱤᱠ ᱫᱚᱢ ᱛᱟᱦᱮᱸ ᱠᱟᱱᱟ, ᱟᱵᱟᱨ ᱱᱤᱛᱚᱜ ᱫᱚ ᱢᱟᱸᱫᱟ ᱛᱮ ᱢᱮᱫ ᱦᱟᱹᱥᱩ ᱧᱟᱢ ᱠᱮᱫ ᱢᱮᱭᱟ᱾ ᱢᱮᱫ ᱦᱟᱹᱥᱩ ᱫᱚ ᱵᱟᱝ, ᱢᱩ ᱦᱟᱹᱥᱩ᱾ ᱢᱩ ᱪᱤᱠᱟᱹ ᱦᱟᱹᱥᱩ ᱠᱮᱫ ᱢᱮᱭᱟ? ᱢᱩ ᱛᱮᱯᱮᱫᱚᱜ ᱠᱟᱱ ᱛᱟᱭᱟ, ᱟᱫᱚ ᱚᱱᱟᱜᱮ ᱞᱟᱹᱭᱫᱟ ᱢᱩ ᱦᱟᱹᱥᱩᱭᱤᱫᱤᱧ ᱠᱟᱱᱟ᱾ ᱚᱠᱚᱭ ᱠᱤ ᱢᱩ ᱠᱚ ᱦᱟᱹᱥᱩ ᱠᱚᱣᱟ? ᱦᱟᱹᱥᱩ ᱠᱚᱜᱮᱭᱟ᱾ ᱟᱫᱚ ᱢᱩ ᱛᱮᱯᱮᱫᱚᱜ ᱠᱟᱱ ᱛᱟᱢᱟ, ᱞᱟᱹᱭ ᱢᱮ᱾ ᱟᱫᱚ ᱢᱩ ᱦᱟᱹᱥᱩᱭᱤᱫᱤᱧ ᱠᱟᱱᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱨ ᱜᱟᱯᱟ ᱦᱚᱸ ᱱᱚᱝᱠᱟ, ᱜᱟᱯᱟ ᱥᱮᱛᱟᱜ ᱵᱮᱲᱟ ᱞᱟᱭᱤᱵᱷ ᱨᱮᱞᱤᱧ ᱦᱤᱡᱩᱜ ᱛᱟᱵᱚᱱᱟ᱾ ᱵᱚᱞᱮ ᱞᱟᱭᱤᱵᱷ ᱨᱮᱞᱤᱧ ᱦᱤᱡᱩᱜᱼᱟ᱾ ᱟᱨ ᱚᱱᱠᱟ ᱜᱮ ᱱᱟᱯᱟᱭ ᱜᱮᱯᱮ ᱠᱚᱢᱮᱱᱴ ᱛᱟᱵᱚᱱᱟ ᱟᱨ ᱱᱟᱯᱟᱭ ᱱᱟᱯᱟᱭ ᱜᱮ ᱛᱟᱦᱮᱱ ᱛᱟᱵᱚᱱ ᱯᱮ᱾ ᱟᱨ ᱚᱲᱟᱜ ᱠᱚᱨᱮ ᱦᱚᱸ ᱢᱚᱡᱽ ᱜᱮ ᱫᱚᱦᱚ ᱠᱚ ᱛᱟᱵᱚᱱ ᱯᱮ᱾ ᱟᱞᱮ ᱦᱚᱸ ᱱᱟᱯᱟᱭ ᱜᱮᱞᱮ ᱛᱟᱦᱮᱱᱟ᱾ ᱦᱳᱭ, ᱟᱨ ᱜᱟᱯᱟ ᱫᱚ ᱚᱲᱟᱜ ᱨᱮᱜᱮ ᱞᱤᱧ ᱛᱟᱦᱮᱱᱟ᱾ ᱠᱟᱹᱢᱤ ᱠᱚᱫᱚ ᱪᱟᱵᱟ ᱵᱟᱲᱟ ᱦᱩᱭᱱᱟ, ᱫᱤᱭᱮ ᱦᱩᱲᱩ ᱫᱟᱞ ᱦᱩᱭᱩᱜᱼᱟ ᱦᱟᱸᱜ ᱜᱟᱯᱟ ᱢᱮᱭᱟᱝ ᱫᱷᱟᱹᱵᱤᱡ᱾ 2 ᱫᱤᱱ ᱯᱚᱨ ᱦᱩᱲᱩ ᱫᱟᱞ ᱞᱤᱧ ᱞᱟᱜᱟᱜ ᱟᱹᱞᱤᱧ ᱦᱟᱸᱜ᱾ ᱳᱭ! ᱱᱤᱛᱚᱜ, ᱦᱮᱸ, ᱟᱴᱮᱫ ᱟᱢ ᱠᱟᱹᱱᱟᱹᱧ, ᱟᱴᱮᱫ ᱟᱢ ᱠᱟᱹᱱᱟᱹᱧ, ᱪᱟᱞᱟᱜ ᱢᱮ᱾ ᱢᱮᱥᱮ, ᱱᱩᱭ ᱟᱴᱮᱫ ᱟᱢ ᱜᱮ ᱢᱮ, ᱱᱩᱭ ᱯᱷᱚᱴᱳ ᱞᱮᱱ ᱢᱮ᱾ ᱱᱤᱛᱚᱜ ᱡᱟᱹᱯᱤᱫ ᱛᱤ ᱞᱟᱹᱜᱤᱫ ᱠᱚᱲᱟ ᱱᱤᱛᱚᱜ ᱢᱩ ᱛᱮᱯᱮᱫᱚᱜ ᱠᱟᱱ ᱛᱟᱭᱟ, ᱴᱷᱟᱱᱰᱟ ᱟᱹᱰᱤ ᱡᱟᱹᱥᱛᱤ ᱜᱮ ᱨᱮᱭᱟᱲ ᱠᱟᱱᱟ, ᱚᱱᱟᱛᱮ ᱢᱩ ᱛᱮᱯᱮᱫᱚᱜ ᱠᱟᱱ ᱛᱟᱭᱟ᱾ ᱟᱨ ᱛᱮᱦᱮᱧᱟᱜ ᱢᱩᱪᱟᱹᱫ ᱮᱱ ᱛᱟᱵᱚᱱᱟ᱾ ᱟᱨ ᱱᱟᱯᱟᱭ ᱱᱟᱯᱟᱭ ᱜᱮ ᱠᱚᱢᱮᱱᱴ ᱛᱟᱵᱚᱱ ᱯᱮ, ᱟᱨ ᱱᱟᱯᱟᱭ ᱜᱮ ᱦᱤᱡᱩᱜ ᱛᱟᱵᱚᱱᱟ, ᱢᱚᱡᱽ ᱜᱮ ᱛᱟᱦᱮᱱ ᱛᱟᱵᱚᱱ ᱯᱮ, ᱟᱞᱮ ᱦᱚᱸ ᱢᱚᱡᱽ ᱜᱮᱞᱮ ᱛᱟᱦᱮᱱᱟ᱾ ᱟᱨ ᱛᱮᱦᱮᱧᱟᱜ ᱞᱟᱭᱤᱵᱷ ᱫᱚ ᱱᱚᱸᱰᱮ ᱜᱮ ᱢᱩᱪᱟᱹᱫ ᱮᱱ ᱛᱟᱵᱚᱱᱟ᱾ ᱟᱨ ᱢᱟᱱᱮ ᱟᱹᱰᱤ ᱜᱷᱟᱹᱲᱤᱡ ᱞᱟᱭᱤᱵᱷ ᱨᱮ ᱦᱮᱡ ᱦᱩᱭᱱᱟ, ᱟᱨ ᱢᱩᱪᱟᱹᱫ ᱵᱮᱲᱟ ᱨᱮᱜᱮ ᱯᱮ ᱦᱮᱡ ᱮᱱ ᱛᱟᱵᱚᱱᱟ᱾ ᱟᱨ ᱛᱮᱦᱮᱧᱟᱜ ᱞᱟᱭᱤᱵᱷ ᱫᱚ ᱱᱚᱸᱰᱮ ᱜᱮ ᱢᱩᱪᱟᱹᱫ᱾ ᱴᱟᱴᱟ, ᱵᱟᱭ ᱵᱟᱭ᱾